ᱤᱯᱤᱞ ᱞᱮᱠᱟᱯᱮ ᱡᱩᱞᱩᱜᱼᱟ, ᱢᱟᱱ ᱟᱨ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟ ᱠᱟᱛᱮ ᱡᱤᱥᱩ ᱴᱷᱮᱱ ᱟᱹᱜᱩ ᱠᱚᱯᱮ᱾ ᱢᱟᱱᱚᱛᱟᱱ ᱜᱚ-ᱵᱟᱵᱟ, ᱵᱚᱭᱦᱟ ᱢᱤᱥᱮᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱥᱚᱜ ᱠᱟᱹᱱᱟᱹᱧ ᱱᱟᱭ ᱱᱟᱯᱟᱭ ᱜᱮ ᱢᱮᱱᱟᱜ ᱯᱮᱭᱟ ᱟᱨ ᱛᱮᱦᱮᱧ ᱯᱮ ᱱᱚᱰᱮ ᱯᱮ ᱥᱮᱞᱮᱫ ᱟᱠᱟᱱ ᱛᱟᱵᱚᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱫᱮᱞᱟ ᱵᱚᱱ ᱛᱮᱦᱮᱧ ᱥᱚᱥᱛᱚᱨ ᱨᱮᱱᱟᱝ ᱠᱟᱛᱷᱟ ᱠᱷᱚᱱ ᱵᱚᱱ ᱪᱮᱫᱟ᱾ ᱟᱨᱤᱧ ᱟᱥᱚᱜ ᱠᱟᱱᱟ ᱤᱥᱚᱨ ᱵᱟᱵᱟ ᱟᱵᱚ ᱡᱚᱛᱚ ᱠᱚ ᱥᱚᱸᱜᱮ ᱛᱮᱦᱮᱧᱮ ᱜᱟᱞᱢᱟᱨᱟᱣᱟ ᱟᱨ ᱟᱵᱚᱣᱟᱜ ᱢᱚᱱᱮ ᱚᱱᱛᱚᱨ ᱨᱮ ᱢᱤᱫ ᱵᱟᱨ ᱱᱚᱝᱠᱟᱱ ᱡᱤᱱᱤᱥᱮ ᱪᱮᱫ ᱟᱵᱚᱱᱟ, ᱚᱠᱟ ᱫᱚ ᱟᱵᱚᱣᱟᱜ ᱡᱤᱵᱚᱱ ᱞᱟᱹᱜᱤᱫ, ᱠᱷᱟᱥ ᱠᱟᱭᱛᱮ ᱟᱵᱚᱣᱟᱜ ᱟᱛᱢᱤᱠ ᱡᱤᱵᱚᱱ ᱞᱟᱹᱜᱤᱫ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱠᱚ ᱦᱩᱭᱩᱜ᱾ ᱟᱫᱚ ᱥᱚᱥᱛᱚᱨ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ ᱟᱨ ᱤᱥᱚᱨᱟᱜ ᱛᱤᱨᱮ ᱱᱚᱣᱟ ᱥᱚᱢᱚᱭ ᱵᱚᱱ ᱡᱤᱢᱟᱹᱭᱟ᱾ ᱮ ᱥᱮᱨᱢᱟ ᱵᱟᱵᱟ, ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱥᱟᱹᱨᱤᱜᱮ ᱯᱨᱚᱵᱷᱩ ᱫᱟᱲᱮᱭᱟᱱᱤᱡ ᱤᱥᱚᱨ ᱠᱟᱱᱟᱢ, ᱟᱨ ᱟᱞᱮ ᱢᱤᱢᱤᱫ ᱠᱚ ᱯᱨᱚᱵᱷᱩ ᱟᱢ ᱨᱮᱱ ᱜᱤᱫᱽᱨᱟᱹ ᱢᱮᱱ ᱠᱟᱛᱮᱢ ᱵᱟᱪᱷᱟᱣ ᱟᱠᱟᱫ ᱞᱮᱭᱟ, ᱚᱱᱟᱛᱮ ᱟᱹᱰᱤ ᱟᱭᱢᱟ ᱥᱟᱨᱦᱟᱣ᱾ ᱟᱢᱟᱜ ᱥᱚᱥᱛᱚᱨ ᱨᱮᱱᱟᱝ ᱠᱟᱛᱷᱟ ᱞᱟᱹᱜᱤᱫ, ᱚᱠᱟ ᱫᱚ ᱟᱞᱮ ᱵᱤᱥᱣᱟᱹᱥᱤ ᱠᱚᱢ ᱮᱢ ᱟᱠᱟᱫ ᱞᱮ, ᱥᱮ ᱡᱟᱦᱟᱸᱭ ᱟᱢ ᱵᱟᱠᱚ ᱵᱟᱰᱟᱭ ᱟᱠᱟᱫ ᱢᱮ, ᱡᱮᱢᱚᱱ ᱟᱢᱟᱜ ᱥᱚᱥᱛᱚᱨ ᱦᱚᱛᱮ ᱛᱮ ᱟᱢ ᱠᱚ ᱵᱟᱰᱟᱭ ᱢᱮ ᱞᱟᱹᱜᱤᱫ ᱟᱞᱮ ᱢᱟᱱᱣᱟ ᱡᱟᱹᱛ ᱠᱚ ᱯᱨᱚᱵᱷᱩ ᱟᱢᱟᱜ ᱠᱟᱛᱷᱟᱢ ᱮᱢ ᱟᱠᱟᱫ ᱞᱮ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱱᱤᱛᱚᱜ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ ᱵᱟᱵᱟ, ᱡᱮᱢᱚᱱ ᱟᱢᱟᱜ ᱠᱟᱛᱷᱟ ᱵᱩᱡᱽ ᱞᱟᱹᱜᱤᱫ ᱟᱨ ᱟᱢᱟᱜ ᱠᱟᱛᱷᱟ ᱜᱟᱱᱰᱚᱱ ᱞᱟᱹᱜᱤᱫ ᱟᱢ ᱜᱮ ᱵᱩᱫ ᱟᱹᱠᱤᱞᱮᱢ ᱮᱢᱟᱞᱮ, ᱫᱟᱲᱮᱢ ᱮᱢᱟᱞᱮ, ᱜᱚᱲᱚ ᱟᱞᱮᱭᱟ᱾ ᱮ ᱥᱚᱱᱚᱛ ᱡᱤᱣ ᱞᱮ ᱱᱮᱦᱚᱨᱚᱜ ᱠᱟᱱᱟ, ᱟᱢ ᱜᱮ ᱟᱞᱮᱭᱟᱜ ᱢᱚᱱᱮ ᱚᱱᱛᱚᱨ ᱨᱮᱭᱟᱜ ᱵᱩᱡᱽ ᱠᱚ ᱡᱷᱤᱡ ᱛᱟᱞᱮ ᱢᱮ, ᱡᱮᱢᱚᱱ ᱟᱢᱟᱜ ᱠᱟᱛᱷᱟ ᱞᱮ ᱵᱟᱰᱟᱭ ᱫᱟᱲᱮᱭᱟᱜ, ᱵᱩᱡᱽ ᱫᱟᱲᱮᱭᱟᱜ, ᱢᱚᱱᱮ ᱚᱱᱛᱚᱨ ᱨᱮᱞᱮ ᱨᱮᱵᱮᱫ ᱫᱟᱲᱮᱭᱟᱜ, ᱟᱨ ᱚᱠᱟ ᱡᱚᱥ ᱟᱨ ᱢᱚᱛᱞᱚᱵ ᱛᱮ ᱱᱚᱣᱟ ᱠᱟᱛᱷᱟ ᱠᱚ ᱟᱞᱮ ᱞᱟᱹᱜᱤᱫ ᱮᱢ ᱟᱠᱟᱱ, ᱚᱱᱟ ᱡᱚᱥ ᱟᱨ ᱢᱚᱛᱞᱚᱵ ᱫᱚ ᱡᱮᱢᱚᱱ ᱛᱤᱦᱤᱧ ᱟᱢᱮᱢ ᱯᱩᱨᱟᱹᱣ ᱫᱟᱲᱮᱭᱟᱜ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱟᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱛᱤᱦᱤᱧ ᱫᱚ ᱜᱮᱞᱮ ᱵᱤᱞᱤ ᱤᱛᱟᱹ ᱵᱟᱵᱚᱫ ᱵᱚᱱ ᱜᱟᱞᱢᱟᱨᱟᱣᱟ᱾ ᱟᱵᱚ ᱡᱚᱛᱚ ᱜᱮ ᱵᱚᱱ ᱪᱟᱥᱟ ᱦᱚᱲ ᱠᱟᱱᱟ᱾ ᱟᱨ ᱵᱚᱱ ᱵᱟᱰᱟᱭ ᱜᱮᱭᱟ, ᱢᱤᱫᱴᱮᱡ ᱪᱟᱥᱟ ᱦᱚᱲ ᱫᱚ ᱡᱟᱦᱟᱱᱟᱜ ᱤᱛᱟᱹ ᱜᱮ ᱮᱨ, ᱩᱱᱤᱭᱟᱜ ᱟᱸᱥ ᱫᱚ ᱛᱟᱦᱮᱱᱟ ᱡᱮᱢᱚᱱ ᱚᱱᱟ ᱫᱚ ᱜᱮᱞᱮ ᱵᱤᱞᱤ᱾ ᱟᱨ ᱱᱚᱣᱟ ᱠᱷᱚᱡ ᱞᱟᱦᱟ ᱡᱩᱫᱤ ᱵᱚᱱ ᱫᱤᱥᱟᱹ ᱞᱮᱠᱷᱟᱡ, ᱯᱨᱚᱵᱷᱩ ᱡᱤᱥᱩ ᱢᱟᱹᱥᱤ ᱢᱤᱫᱴᱮᱡ ᱤᱛᱟᱹ ᱮᱨᱚᱜ ᱤᱡ ᱦᱚᱲ ᱵᱟᱵᱚᱫ ᱛᱮ ᱞᱟᱹᱭᱟᱫ ᱵᱚᱱ ᱛᱟᱦᱮᱸ ᱠᱟᱱᱟ᱾ ᱢᱤᱫᱴᱮᱡ ᱯᱷᱮᱱ ᱠᱟᱛᱷᱟ, ᱯᱨᱚᱵᱷᱩ ᱡᱤᱥᱩ ᱢᱟᱹᱥᱤᱭᱟᱜ ᱚᱠᱟ ᱯᱷᱮᱱ ᱠᱟᱛᱷᱟ, ᱤᱛᱟᱹ ᱮᱨᱚᱜ ᱤᱡ, ᱚᱱᱟ ᱵᱟᱵᱚᱫ ᱵᱚᱱ ᱧᱮᱞ ᱞᱮᱫᱟ᱾ ᱟᱨ ᱚᱱᱟ ᱠᱷᱚᱡ ᱢᱤᱫ ᱵᱟᱨ ᱠᱟᱛᱷᱟ ᱵᱚᱱ ᱪᱮᱫ ᱞᱮᱫᱟ᱾ ᱟᱨ ᱡᱮᱦᱮᱛᱩ ᱛᱮᱦᱮᱧ ᱫᱚ ᱚᱱᱟ ᱠᱷᱚᱱ ᱜᱮ ᱞᱟᱦᱟ ᱥᱮᱫ ᱵᱚᱱ ᱧᱮᱞ ᱤᱫᱤ ᱞᱟᱹᱜᱤᱫ, ᱛᱮᱦᱮᱧ ᱦᱚᱸ ᱚᱱᱟ ᱤᱛᱟᱹ ᱵᱟᱵᱚᱫ ᱜᱮᱵᱚᱱ ᱜᱟᱞᱢᱟᱨᱟᱜᱼᱟ᱾ ᱤᱛᱟᱹ, ᱚᱠᱟ ᱫᱚ ᱤᱥᱚᱨᱟᱜ ᱠᱟᱛᱷᱟ ᱠᱟᱱ, ᱦᱟᱞᱟᱝᱠᱤ ᱞᱟᱦᱟ ᱥᱮᱫ ᱚᱱᱟ ᱨᱮᱱᱟᱝ ᱰᱤᱴᱮᱞ ᱵᱚᱱ ᱧᱮᱞᱟ᱾ ᱛᱚᱵᱮ ᱜᱮᱞᱮ ᱵᱤᱞᱤ ᱤᱛᱟᱹ, ᱢᱤᱫᱴᱮᱡ ᱪᱟᱥᱟ ᱦᱚᱲᱟᱜ ᱥᱟᱱᱟ ᱛᱟᱦᱮᱱᱟ ᱡᱮᱢᱚᱱ ᱩᱱᱤ ᱚᱠᱟ ᱤᱛᱟᱹᱭ ᱮᱨ, ᱚᱱᱟ ᱫᱚ ᱡᱮᱢᱚᱱ ᱜᱮᱞᱮ ᱵᱤᱞᱤ᱾ ᱚᱱᱠᱟ ᱞᱮᱠᱟᱜᱮ ᱤᱥᱚᱨᱟᱜ ᱥᱟᱱᱟ ᱫᱚ ᱱᱚᱣᱟ ᱢᱮᱱᱟᱜᱼᱟ ᱡᱮ ᱡᱟᱦᱟᱸᱴᱟᱜ ᱠᱟᱛᱷᱟ ᱜᱮ, ᱤᱥᱚᱨᱟᱜ ᱠᱟᱛᱷᱟ ᱟᱵᱚᱣᱟᱜ ᱞᱩᱛᱩᱨ ᱨᱮ ᱦᱤᱡᱩᱜ ᱠᱟᱱ, ᱟᱵᱚᱣᱟᱜ ᱢᱚᱱᱮ ᱨᱮ ᱦᱤᱡᱩᱜ ᱠᱟᱱ, ᱚᱱᱟ ᱫᱚ ᱡᱮᱢᱚᱱ ᱢᱤᱫᱴᱮᱡ ᱡᱚ ᱵᱟᱦᱟ, ᱚᱱᱟ ᱫᱚ ᱡᱮᱢᱚᱱ ᱢᱤᱫᱴᱮᱡ ᱨᱮᱡᱟᱞᱴ ᱮ ᱟᱹᱜᱩ ᱫᱟᱲᱮᱭᱟᱜ᱾ ᱛᱚᱵᱮ ᱞᱩᱠ ᱮ ᱚᱞ ᱟᱠᱟᱫ ᱵᱷᱟᱜᱮ ᱥᱚᱢᱵᱟᱫ, ᱫᱮᱞᱟ ᱵᱚᱱ ᱪᱟᱞᱟᱜᱼᱟ 8 ᱦᱟᱹᱴᱤᱧ ᱨᱮᱱᱟᱝ 16 ᱠᱟᱹᱞᱤ ᱠᱷᱚᱱ 18 ᱠᱟᱹᱞᱤ ᱫᱷᱟᱹᱵᱤᱡ᱾ ᱱᱚᱰᱮ ᱱᱚᱝᱠᱟᱭ ᱢᱮᱱᱫᱟ, ᱚᱠᱚᱭ ᱦᱚᱸ ᱫᱤᱣᱦᱟᱹ ᱡᱮᱨᱮᱫ ᱠᱟᱛᱮ ᱡᱟᱦᱟᱱᱟᱜ ᱛᱮᱫᱚ ᱵᱟᱠᱚ ᱦᱟᱹᱨᱩᱵ ᱮᱥᱮᱫ ᱠᱟᱜᱼᱟ, ᱥᱮ ᱪᱟᱹᱣᱠᱤ ᱞᱟᱛᱟᱨ ᱨᱮᱦᱚᱸ ᱵᱟᱠᱚ ᱫᱚᱦᱚᱭᱟ, ᱢᱮᱱᱠᱷᱟᱱ ᱚᱱᱟ ᱫᱚ ᱫᱤᱣᱦᱟᱹ ᱫᱚᱦᱚᱣᱟᱜ ᱪᱮᱛᱟᱱ ᱨᱮᱜᱮ ᱠᱚ ᱫᱚᱦᱚᱭᱟ, ᱡᱮᱢᱚᱱ ᱵᱷᱤᱛᱨᱤ ᱛᱮ ᱵᱚᱞᱚᱜ ᱠᱟᱱ ᱠᱚᱫᱚ ᱚᱱᱟ ᱢᱟᱨᱥᱟᱞ ᱠᱚ ᱧᱮᱞ ᱧᱟᱢ᱾ ᱱᱤᱛᱚᱜ ᱫᱚ ᱵᱤᱡᱽᱞᱤ ᱵᱟᱹᱛᱤ ᱢᱮᱱᱟᱜ ᱛᱟᱵᱚᱱᱟ ᱱᱤᱭᱟᱹ ᱡᱟᱢᱟᱱᱟ ᱨᱮᱫᱚ, ᱢᱮᱱᱠᱷᱟᱱ ᱯᱨᱚᱵᱷᱩ ᱡᱤᱥᱩ ᱢᱟᱹᱥᱤᱭᱟᱜ ᱥᱚᱢᱚᱭ ᱨᱮ, ᱥᱮ ᱡᱩᱫᱤ ᱟᱯᱮ ᱤᱧᱟᱹᱜ ᱩᱢᱮᱨ ᱨᱮᱱ ᱦᱚᱲ ᱠᱟᱱ ᱠᱷᱟᱱ ᱯᱮ ᱟᱨ ᱟᱛᱳ ᱰᱤᱦᱟᱹᱛ ᱨᱮᱯᱮ ᱦᱟᱨᱟ ᱵᱩᱨᱩ ᱟᱠᱟᱱ ᱠᱷᱟᱡ, ᱟᱵᱚ ᱡᱚᱛᱚ ᱜᱮ ᱫᱤᱣᱦᱟᱹ ᱢᱟᱨᱥᱟᱞ ᱨᱮᱵᱚᱱ ᱦᱟᱨᱟ ᱟᱠᱟᱱᱟ᱾ ᱠᱟᱹᱴᱤᱡ ᱨᱮᱧ ᱫᱤᱥᱟᱹᱭᱟ, ᱟᱞᱮ ᱴᱷᱮᱱ ᱯᱮ ᱨᱚᱠᱚᱢᱟᱜ ᱢᱟᱨᱥᱟᱞ ᱞᱟᱹᱜᱤᱫ ᱯᱮ ᱨᱚᱠᱚᱢᱟᱜ ᱡᱤᱱᱤᱥ ᱛᱟᱦᱮᱸ ᱠᱟᱱᱟ᱾ ᱢᱤᱫᱴᱮᱡ ᱫᱚ ᱰᱤᱵᱤᱭᱟᱹ, ᱫᱚᱥᱟᱨᱟᱜ ᱫᱚ ᱞᱟᱞᱴᱮᱱ, ᱟᱨ ᱛᱮᱥᱟᱨᱟᱜ ᱫᱚ ᱤᱱᱟᱹ ᱛᱟᱭᱚᱢ ᱢᱤᱫᱴᱮᱡ ᱞᱮᱢᱯ ᱢᱮᱱ ᱠᱟᱛᱮ ᱢᱤᱫᱴᱮᱱ ᱡᱤᱱᱤᱥ ᱦᱮᱡ ᱞᱮᱱᱟ᱾ ᱟᱨ ᱚᱱᱟ ᱢᱟᱨᱥᱟᱞ ᱨᱮ ᱯᱟᱲᱦᱟᱣ ᱠᱟᱛᱮ ᱜᱮ ᱟᱞᱮ ᱫᱚᱞᱮ ᱦᱟᱨᱟᱣ ᱟᱠᱟᱱᱟ᱾ ᱛᱚᱵᱮ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱫᱤᱣᱦᱟᱹ ᱵᱟᱵᱚᱛ ᱮ ᱜᱟᱞᱢᱟᱨᱟᱜ ᱠᱟᱱᱟ᱾ ᱚᱱᱟ ᱡᱟᱢᱟᱱᱟ ᱨᱮᱦᱚᱸ ᱚᱱᱠᱟ ᱜᱮ ᱫᱤᱣᱦᱟᱹ ᱛᱟᱦᱮᱸ ᱠᱟᱱᱟ, ᱱᱤᱛ ᱞᱮᱠᱟ ᱵᱤᱡᱽᱞᱤ ᱵᱟᱹᱛᱤ ᱫᱚ ᱵᱟᱝ ᱛᱟᱦᱮᱸ ᱠᱟᱱᱟ᱾ ᱛᱚᱵᱮ ᱢᱮᱱ ᱮᱫᱟ, ᱢᱤᱫᱴᱮᱱ ᱫᱤᱣᱦᱟᱹ ᱫᱚ ᱡᱮᱨᱮᱫ ᱠᱟᱛᱮ ᱫᱚ ᱢᱤᱫᱴᱮᱱ ᱯᱟᱨᱠᱚᱢ ᱞᱟᱛᱟᱨ ᱨᱮᱫᱚ ᱵᱟᱵᱚᱱ ᱫᱚᱦᱚᱭᱟ ᱥᱮ ᱠᱷᱟᱹᱪᱞᱟᱹᱜ ᱛᱮᱫᱚ ᱵᱟᱵᱚᱱ ᱦᱟᱹᱨᱩᱵ ᱠᱟᱜᱼᱟ᱾ ᱚᱱᱟ ᱫᱚ ᱢᱤᱫᱴᱮᱱ ᱱᱚᱝᱠᱟᱱ ᱡᱟᱭᱜᱟ ᱨᱮᱵᱚᱱ ᱫᱚᱦᱚᱭᱟ, ᱡᱟᱦᱟᱸ ᱫᱚ ᱪᱚᱴ ᱨᱮ, ᱡᱟᱦᱟᱸ ᱠᱷᱚᱱ ᱡᱮᱢᱚᱱ ᱜᱚᱴᱟ ᱚᱲᱟᱜ ᱨᱮᱱ ᱦᱚᱲ ᱫᱚ ᱢᱟᱨᱥᱟᱞ ᱠᱚ ᱧᱟᱢ ᱫᱟᱲᱮᱭᱟᱜ᱾ ᱟᱨ ᱱᱤᱭᱟᱹ ᱡᱟᱢᱟᱱᱟ ᱨᱮ ᱡᱟᱦᱟᱸ ᱵᱤᱡᱽᱞᱤ ᱵᱟᱹᱛᱤ ᱠᱚᱵᱚᱱ ᱵᱮᱵᱚᱦᱟᱨᱮᱫ ᱠᱟᱱ, ᱟᱵᱚ ᱵᱚᱱ ᱵᱟᱰᱟᱭ ᱜᱮᱭᱟ, ᱟᱵᱚᱣᱟᱜ ᱫᱤᱣᱦᱟᱹ ᱠᱚᱫᱚ, ᱟᱵᱚᱣᱟᱜ ᱵᱤᱡᱽᱞᱤ ᱵᱟᱹᱛᱤ ᱨᱮᱱᱟᱜ ᱚᱱᱟ ᱴᱤᱭᱩᱵ ᱞᱟᱭᱤᱴ ᱠᱚᱫᱚ ᱚᱠᱟ ᱨᱮᱵᱚᱱ ᱫᱚᱦᱚᱭᱟ? ᱪᱚᱴ ᱨᱮᱵᱚᱱ ᱫᱚᱦᱚᱭᱟ, ᱦᱮᱸ ᱥᱮ ᱵᱟᱝ? ᱞᱟᱛᱟᱨ ᱨᱮᱫᱚ ᱞᱟᱭᱤᱴ ᱫᱚ ᱵᱟᱵᱚᱱ ᱫᱚᱦᱚᱭᱟ, ᱢᱟᱨᱥᱟᱞ ᱞᱟᱹᱜᱤᱫ ᱫᱚ ᱪᱚᱴ ᱨᱮᱜᱮ ᱵᱚᱱ ᱫᱚᱦᱚᱭᱟ᱾ ᱛᱚᱵᱮ ᱱᱚᱰᱮ ᱢᱮᱱ ᱮᱫᱟ, ᱫᱤᱣᱦᱟᱹ ᱫᱚ ᱪᱮᱫ ᱞᱮᱠᱟ? ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ, ᱪᱟᱹᱣᱠᱤ ᱞᱟᱛᱟᱨ ᱨᱮᱫᱚ ᱵᱟᱠᱚ ᱫᱚᱦᱚᱭᱟ, ᱡᱮᱢᱚᱱ ᱱᱚᱝᱠᱟᱱ ᱡᱟᱭᱜᱟ ᱨᱮᱠᱚ ᱫᱚᱦᱚᱭᱟ ᱡᱮᱢᱚᱱ ᱜᱚᱴᱟ ᱡᱟᱭᱜᱟ ᱨᱮ ᱢᱟᱨᱥᱟᱞᱚᱜ᱾ ᱯᱨᱚᱵᱷᱩ ᱡᱤᱥᱩ ᱢᱟᱹᱥᱤ ᱪᱮᱫ ᱢᱮᱱᱮᱢ ᱢᱮᱱ ᱮᱫᱟ? ᱡᱩᱫᱤ ᱞᱟᱦᱟ ᱥᱮᱫ ᱵᱚᱱ ᱯᱟᱲᱦᱟᱣ ᱞᱮᱠᱷᱟᱡ ᱵᱚᱱ ᱵᱟᱰᱟᱭ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱱᱚᱣᱟ ᱫᱤᱣᱦᱟᱹ ᱨᱮᱱᱟᱜ ᱠᱟᱛᱷᱟ ᱜᱟᱞᱢᱟᱨᱟᱣ ᱠᱟᱛᱮ ᱪᱮᱫ ᱞᱟᱹᱞᱟᱹᱭᱮ ᱢᱮᱱ ᱮᱫᱟ᱾ ᱛᱮᱦᱮᱧ ᱱᱚᱰᱮ ᱚᱠᱟ ᱫᱤᱣᱦᱟᱹ ᱵᱟᱵᱚᱛ ᱮ ᱜᱟᱞᱢᱟᱨᱟᱜ ᱠᱟᱱ, ᱚᱱᱟ ᱫᱤᱣᱦᱟᱹ ᱨᱮᱱᱟᱝ ᱛᱩᱞᱱᱟ ᱦᱚᱸ ᱱᱚᱰᱮ ᱤᱥᱚᱨᱟᱜ ᱠᱟᱛᱷᱟ ᱥᱚᱸᱜᱮ ᱮ ᱛᱩᱞᱱᱟᱭ ᱞᱟᱹᱜᱤᱫ᱾ ᱪᱮᱫ ᱞᱮᱠᱟ ᱫᱤᱣᱦᱟᱹ ᱫᱚ ᱡᱮᱨᱮᱫ ᱠᱟᱛᱮ ᱵᱟᱵᱚᱱ ᱦᱟᱹᱨᱩᱵ ᱠᱟᱜ, ᱢᱤᱫᱴᱮᱡ ᱪᱚᱴ ᱡᱟᱭᱜᱟ ᱨᱮᱵᱚᱱ ᱫᱚᱦᱚᱭ, ᱡᱮᱢᱚᱱ ᱡᱚᱛᱚ ᱦᱚᱲ ᱢᱟᱨᱥᱟᱞ ᱠᱚ ᱧᱟᱢ᱾ ᱚᱱᱠᱟ ᱞᱮᱠᱟᱜᱮ ᱤᱥᱚᱨᱟᱜ ᱠᱟᱛᱷᱟ ᱦᱚᱸ, ᱤᱥᱚᱨ ᱵᱟᱵᱟ ᱛᱤᱱᱟᱹᱜ ᱞᱟᱹᱭ ᱨᱮᱱᱟᱝ ᱢᱮᱱᱟᱜ ᱛᱟᱭ, ᱢᱟᱱᱣᱟ ᱠᱚ ᱟᱭᱟᱜ ᱠᱟᱛᱷᱟ ᱞᱟᱹᱭ ᱨᱮᱱᱟᱝ ᱢᱮᱱᱟᱜ ᱛᱟᱭ, ᱚᱱᱟ ᱡᱚᱛᱚ ᱠᱟᱛᱷᱟ ᱫᱚ ᱞᱟᱹᱭ ᱟᱠᱟᱫᱟᱭ, ᱵᱷᱮᱫ ᱮ ᱵᱷᱟᱸᱜᱟᱣ ᱟᱠᱟᱫᱟ, ᱟᱨ ᱟᱵᱚ ᱡᱚᱛᱚ ᱠᱚ ᱠᱷᱩᱞᱟᱹᱢ ᱠᱷᱩᱞᱟ ᱚᱱᱟ ᱫᱚᱭ ᱞᱟᱹᱭ ᱟᱠᱟᱫ ᱵᱚᱱᱟ᱾ ᱪᱮᱫᱟᱜ ᱡᱮ ᱱᱚᱰᱮ 17 ᱠᱟᱹᱞᱤ ᱨᱮ ᱢᱮᱱᱫᱟ, ᱱᱚᱝᱠᱟᱱ ᱪᱮᱫ ᱚᱠᱚᱣᱟᱜ ᱜᱮ ᱵᱟᱹᱱᱩᱜᱼᱟ ᱚᱠᱟᱴᱟᱜ ᱫᱚ ᱵᱟᱝ ᱥᱚᱫᱚᱨᱚᱜ, ᱥᱮ ᱱᱚᱝᱠᱟᱱ ᱪᱮᱫ ᱫᱟᱱᱟᱝᱟᱜ ᱦᱚᱸ ᱵᱟᱹᱱᱩᱜᱼᱟ ᱚᱠᱟᱴᱟᱜ ᱫᱚ ᱵᱟᱝ ᱵᱟᱰᱟᱭᱚᱜ ᱥᱮ ᱵᱟᱝ ᱥᱚᱫᱚᱨᱚᱜ᱾ ᱤᱥᱚᱨ ᱵᱟᱵᱟ ᱛᱤᱱᱟᱹᱜ ᱡᱤᱱᱤᱥ ᱢᱟᱱᱣᱟ ᱠᱚ ᱟᱭᱟᱜ ᱠᱟᱛᱷᱟ ᱞᱟᱹᱭ ᱨᱮᱱᱟᱝ ᱢᱮᱱᱟᱜ ᱛᱟᱭ, ᱢᱤᱫᱴᱮᱱ ᱠᱟᱛᱷᱟ ᱦᱚᱸ ᱵᱟᱭ ᱩᱠᱩ ᱟᱠᱟᱫᱟ᱾ ᱪᱮᱫ ᱞᱮᱠᱟ ᱫᱤᱣᱦᱟᱹ ᱫᱚ ᱡᱮᱨᱮᱫ ᱠᱟᱛᱮ ᱵᱟᱵᱚᱱ ᱩᱠᱩᱭ, ᱫᱟᱱᱟᱝ ᱡᱟᱭᱜᱟ ᱨᱮ ᱵᱟᱵᱚᱱ ᱫᱚᱦᱚᱭ, ᱚᱱᱠᱟ ᱜᱮ ᱤᱥᱚᱨ ᱵᱟᱵᱟ ᱫᱚ ᱟᱭᱟᱜ ᱛᱤᱱᱟᱹᱜ ᱠᱟᱛᱷᱟ ᱢᱟᱱᱣᱟ ᱠᱚ ᱞᱟᱹᱭ ᱨᱮᱱᱟᱝ ᱛᱟᱦᱮᱸ ᱠᱟᱱ ᱛᱟᱭ, ᱚᱱᱟ ᱡᱚᱛᱚ ᱠᱟᱛᱷᱟ ᱠᱚᱫᱚᱭ ᱠᱷᱩᱞᱟᱹᱢ ᱠᱷᱩᱞᱟᱭ ᱞᱟᱹᱭ ᱟᱠᱟᱣᱟᱫ ᱵᱚᱱᱟ᱾ ᱟᱨ ᱛᱮᱦᱮᱧ ᱫᱚ ᱚᱱᱟ ᱫᱚ ᱚᱠᱟ ᱨᱮᱵᱚᱱ ᱧᱟᱢ ᱮᱫᱟ? ᱵᱟᱭᱵᱮᱞ ᱨᱮᱵᱚᱱ ᱧᱟᱢ ᱮᱫᱟ᱾ ᱚᱱᱟ ᱛᱮᱜᱮ ᱵᱟᱭᱵᱮᱞ ᱫᱚ ᱯᱟᱲᱦᱟᱣ ᱟᱹᱰᱤ ᱛᱮ ᱟᱹᱰᱤ ᱡᱟᱹᱨᱩᱲ ᱜᱮᱭᱟ᱾ ᱮᱱᱛᱮ ᱵᱟᱭᱵᱮᱞ ᱫᱚ ᱤᱥᱚᱨᱟᱜ ᱠᱟᱛᱷᱟ ᱠᱟᱱᱟ᱾ ᱤᱥᱚᱨ ᱵᱟᱵᱟ ᱢᱟᱱᱣᱟ ᱠᱚ ᱥᱚᱸᱜᱮ ᱪᱮᱫ ᱜᱟᱞᱢᱟᱨᱟᱣ ᱨᱮᱱᱟᱝ ᱢᱮᱱᱟᱜ ᱛᱟᱭ, ᱪᱮᱫ ᱠᱟᱛᱷᱟ ᱞᱟᱹᱭ ᱨᱮᱱᱟᱝ ᱢᱮᱱᱟᱜ ᱛᱟᱭ, ᱚᱱᱟ ᱡᱚᱛᱚ ᱡᱤᱱᱤᱥ ᱫᱚ ᱛᱮᱦᱮᱧ ᱠᱷᱩᱞᱟᱹᱢ ᱠᱷᱩᱞᱟ ᱤᱥᱚᱨ ᱵᱟᱵᱟ ᱵᱟᱭᱵᱮᱞ ᱨᱮ ᱮᱢ ᱟᱠᱟᱫ ᱵᱚᱱᱟ᱾ ᱟᱫᱚ ᱡᱩᱫᱤ ᱤᱥᱚᱨ ᱵᱟᱵᱚᱫ ᱵᱟᱰᱟᱭ ᱥᱟᱱᱟᱭᱮᱫ ᱵᱚᱱ, ᱤᱥᱚᱨᱟᱜ ᱠᱟᱛᱷᱟ ᱵᱟᱰᱟᱭ ᱥᱟᱱᱟᱭᱮᱫ ᱵᱚᱱ, ᱤᱥᱚᱨᱟᱜ ᱢᱚᱱᱮ ᱵᱟᱰᱟᱭ ᱥᱟᱱᱟᱭᱮᱫ ᱵᱚᱱ, ᱤᱥᱚᱨᱟᱜ ᱯᱞᱟᱱ, ᱭᱳᱡᱽᱱᱟ ᱡᱚᱛᱚ ᱵᱟᱰᱟᱭ ᱥᱟᱱᱟᱭᱮᱫ ᱵᱚᱱ, ᱚᱠᱟ ᱨᱮᱵᱚᱱ ᱧᱟᱢᱟ? ᱤᱥᱚᱨᱟᱜ ᱠᱟᱛᱷᱟ ᱨᱮᱵᱚᱱ ᱧᱟᱢᱟ᱾ ᱟᱨ ᱤᱥᱚᱨ ᱫᱚ ᱢᱤᱫᱴᱮᱱ ᱦᱚᱸ ᱵᱟᱭ ᱩᱠᱩ ᱟᱠᱟᱫᱟ᱾ ᱡᱚᱛᱚ ᱡᱤᱱᱤᱥ ᱫᱚᱭ ᱥᱚᱫᱚᱨ ᱟᱠᱟᱫᱟ᱾ ᱡᱚᱛᱚ ᱡᱤᱱᱤᱥ ᱫᱚ ᱟᱵᱚ ᱴᱷᱮᱱ ᱮ ᱥᱚᱫᱚᱨ ᱠᱮᱫᱟ᱾ ᱟᱫᱚᱭ ᱢᱮᱱᱫᱟ, ᱚᱱᱟᱛᱮ, 18 ᱠᱟᱹᱞᱤ ᱨᱮ, ᱚᱱᱟᱛᱮ ᱪᱮᱫ ᱞᱮᱠᱟ ᱯᱮ ᱟᱸᱡᱚᱢᱮᱫ ᱠᱟᱱ, ᱚᱱᱟ ᱨᱮᱭᱟᱜ ᱢᱚᱱᱮᱭᱟᱜ ᱯᱮ᱾ ᱪᱮᱫ ᱞᱮᱠᱟ ᱯᱮ ᱟᱸᱡᱚᱢᱮᱫ ᱠᱟᱱ, ᱚᱱᱟ ᱨᱮᱭᱟᱜ ᱢᱚᱱᱮᱭᱟᱜ ᱯᱮ᱾ ᱮᱱᱛᱮ ᱚᱠᱚᱭᱟᱜ ᱢᱮᱱᱟᱜ ᱛᱟᱭ, ᱩᱱᱤ ᱫᱚ ᱟᱨᱦᱚᱸᱭ ᱮᱢ ᱚᱪᱚᱜᱼᱟ, ᱢᱮᱱᱠᱷᱟᱱ ᱚᱠᱚᱭᱟᱜ ᱵᱟᱹᱱᱩᱜ ᱛᱟᱭ, ᱩᱱᱤ ᱫᱚ ᱚᱠᱟ ᱢᱮᱱᱟᱜ ᱛᱟᱭ, ᱚᱱᱟ ᱦᱚᱸᱭ ᱨᱮᱡ ᱚᱪᱚᱜᱼᱟ᱾ ᱛᱚᱵᱮ ᱫᱮᱞᱟ ᱵᱚᱱ ᱧᱮᱞᱟ ᱡᱮ ᱛᱮᱦᱮᱧᱟᱜ ᱱᱚᱣᱟ ᱥᱚᱥᱛᱚᱨ ᱨᱮᱱᱟᱝ ᱠᱟᱛᱷᱟ ᱛᱷᱚᱲᱟ ᱵᱩᱡᱽ ᱞᱟᱹᱜᱤᱫ ᱵᱚᱱ ᱠᱩᱨᱩᱢᱩᱴᱩᱭᱟ, ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱪᱮᱫ ᱞᱮᱠᱟ ᱫᱤᱣᱟᱹ ᱫᱚ ᱵᱟᱠᱚ ᱩᱠᱩᱭ, ᱤᱥᱚᱨ ᱵᱟᱵᱟ ᱟᱭᱟᱜ ᱠᱟᱛᱷᱟ ᱫᱚ ᱵᱟᱭ ᱩᱠᱩᱭᱮᱫᱟ᱾ ᱡᱚᱛᱚ ᱫᱚ ᱠᱷᱩᱞᱟᱹᱢ ᱠᱷᱩᱞᱟᱭ ᱞᱟᱹᱭ ᱟᱠᱟᱫᱟ᱾ ᱟᱨ ᱚᱱᱟ ᱤᱭᱟᱹᱛᱮ ᱪᱮᱫ ᱞᱮᱠᱟ ᱵᱚᱱ ᱟᱸᱡᱚᱢᱮᱫ ᱥᱮ ᱪᱮᱫ ᱞᱮᱠᱟ ᱵᱚᱱ ᱯᱟᱲᱦᱟᱣᱮᱫ ᱤᱥᱚᱨᱟᱜ ᱠᱟᱛᱷᱟ ᱵᱟᱭᱵᱮᱞ ᱠᱷᱚᱱ, ᱚᱱᱟ ᱨᱮᱱᱟᱝ ᱡᱮᱢᱚᱱ ᱵᱚᱱ ᱢᱚᱱᱮᱭᱟ, ᱚᱱᱟ ᱢᱚᱱᱮ ᱞᱟᱜᱟᱣ ᱠᱟᱛᱮ ᱡᱮᱢᱚᱱ ᱚᱱᱟ ᱵᱚᱱ ᱟᱸᱡᱚᱢ ᱥᱮ ᱚᱱᱟ ᱵᱚᱱ ᱯᱟᱲᱦᱟᱣ, ᱱᱚᱣᱟ ᱫᱚ ᱟᱹᱰᱤ ᱛᱮᱫ ᱟᱹᱰᱤ ᱡᱟᱹᱨᱩᱲ ᱜᱮᱭᱟ᱾ ᱛᱚᱵᱮ ᱱᱚᱣᱟ ᱠᱷᱚᱡ ᱞᱟᱦᱟ ᱨᱮᱧ ᱢᱮᱱ ᱞᱮᱫᱟ, ᱛᱷᱚᱲᱟᱧ ᱫᱤᱥᱟᱹ ᱨᱩᱣᱟᱹᱲ ᱦᱚᱪᱚ ᱵᱚᱱᱟ ᱡᱮ ᱱᱚᱣᱟ ᱠᱷᱚᱡ ᱞᱟᱦᱟ ᱯᱨᱚᱵᱷᱩ ᱡᱤᱥᱩ ᱢᱟᱹᱥᱤ ᱢᱤᱫᱴᱮᱡ ᱯᱷᱮᱱᱮ ᱞᱟᱹᱭ ᱞᱮᱫᱟ, ᱟᱨ ᱚᱱᱟ ᱯᱷᱮᱱ ᱨᱮ ᱢᱤᱫᱴᱮᱡ ᱮᱨᱚᱜ ᱤᱡ ᱵᱟᱵᱚᱛ ᱮ ᱞᱟᱹᱭ ᱞᱮᱫᱟ᱾ ᱟᱨ ᱩᱱᱤ ᱮᱨᱚᱜ ᱤᱡ ᱟᱜ ᱤᱛᱟᱹ ᱫᱚ ᱯᱩᱱᱭᱟ ᱡᱩᱫᱟᱹ ᱡᱩᱫᱟᱹ ᱦᱟᱥᱟ ᱨᱮ ᱧᱩᱨᱦᱟᱹᱭᱮᱱᱟ᱾ ᱟᱨ ᱚᱱᱟ ᱯᱩᱱᱭᱟ ᱡᱟᱭᱜᱟ ᱨᱮ ᱛᱤᱱᱟᱹᱜ ᱤᱛᱟᱹ ᱧᱩᱨᱦᱟᱹᱭᱮᱱ, ᱚᱱᱟ ᱡᱚᱛᱚ ᱫᱚ ᱵᱟᱝ ᱜᱮᱞᱮ ᱵᱤᱞᱤ ᱞᱮᱱᱟ, ᱮᱠᱮᱱ ᱢᱤᱫ ᱡᱟᱭᱜᱟ ᱨᱮᱱᱟᱝ ᱜᱮᱞᱮ ᱵᱤᱞᱤ ᱞᱮᱱᱟ᱾ ᱛᱚᱵᱮ ᱫᱮᱞᱟ ᱚᱱᱟ ᱟᱨ ᱢᱤᱫ ᱫᱚᱢᱤᱧ ᱫᱤᱥᱟᱹ ᱨᱩᱣᱟᱹᱲ ᱦᱚᱪᱚ ᱵᱚᱱᱟ᱾ ᱡᱩᱫᱤ ᱵᱚᱱ ᱚᱱᱟ ᱵᱚᱱ ᱧᱮᱞ ᱞᱮᱠᱷᱟᱡ, ᱢᱚᱬᱮ ᱠᱟᱹᱞᱤ, ᱱᱤᱭᱟᱹ ᱦᱟᱹᱴᱤᱧ ᱨᱮᱱᱟᱜ ᱜᱮ ᱢᱚᱬᱮ ᱠᱟᱹᱞᱤ ᱠᱷᱚᱡ ᱡᱩᱫᱤ ᱵᱚᱱ ᱫᱤᱥᱟᱹ ᱞᱮᱠᱷᱟᱡ, ᱱᱚᱰᱮ ᱫᱚ ᱯᱩᱱ ᱨᱚᱠᱚᱢᱟᱜ ᱦᱟᱥᱟ ᱨᱮ ᱚᱠᱟ ᱤᱛᱟᱹ ᱧᱩᱨᱦᱟᱹᱭᱮᱱ, ᱚᱱᱟ ᱵᱟᱵᱚᱛ ᱯᱨᱚᱵᱷᱩ ᱡᱤᱥᱩ ᱢᱟᱹᱥᱤ ᱞᱟᱹᱭᱟᱫ ᱵᱚᱱ ᱛᱟᱦᱮᱸ ᱠᱟᱱᱟ᱾ ᱱᱚᱰᱮ ᱢᱮᱱᱫᱟ, ᱤᱛᱟᱹ ᱮᱨᱚᱜ ᱤᱡ ᱫᱚ ᱮᱨᱚᱜ ᱠᱟᱱᱟ, ᱢᱮᱱᱠᱷᱟᱱ ᱟᱫᱚᱢᱟᱜ ᱤᱛᱟᱹ ᱫᱚ ᱦᱚᱨ ᱟᱲᱮ ᱨᱮ ᱧᱩᱨ ᱮᱱᱟ᱾ ᱟᱨ ᱦᱚᱲ ᱠᱚᱫᱚ ᱚᱱᱟ ᱠᱚ ᱞᱮᱵᱮᱫ ᱜᱟᱸᱡᱟᱣ ᱠᱮᱫ ᱟᱨ ᱪᱮᱬᱮ ᱠᱚᱦᱚᱸ ᱦᱮᱡ ᱠᱟᱛᱮ ᱠᱚ ᱡᱚᱢ ᱠᱮᱫᱟ᱾ ᱯᱟᱹᱦᱤᱞᱟᱜ ᱤᱛᱟᱹ, ᱚᱱᱟ ᱤᱛᱟᱹ ᱫᱚ ᱵᱟᱝ ᱜᱮᱞᱮ ᱵᱤᱞᱤ ᱞᱮᱱᱟ᱾ ᱪᱮᱫᱟᱜ? ᱮᱱᱛᱮ ᱚᱱᱟ ᱤᱛᱟᱹ ᱫᱚ ᱦᱚᱨ ᱟᱲᱮ ᱨᱮ ᱧᱩᱨᱦᱟᱹᱭᱮᱱᱟ ᱥᱮ ᱦᱚᱨ ᱨᱮ ᱧᱩᱨᱦᱟᱹᱭᱮᱱᱟ᱾ ᱦᱚᱲ ᱫᱚᱠᱚ ᱞᱮᱵᱮᱫ ᱜᱟᱸᱡᱟᱣ ᱠᱮᱫᱟ ᱟᱨ ᱪᱮᱬᱮ ᱠᱚ ᱫᱚᱠᱚ ᱚᱱᱟ ᱠᱚ ᱤᱫᱤ ᱠᱮᱫᱟ ᱚᱸᱰᱮ᱾ ᱚᱱᱟᱛᱮ ᱵᱟᱝ ᱜᱮᱞᱮ ᱵᱤᱞᱤ ᱞᱮᱱᱟ᱾ ᱤᱛᱟᱹ ᱮᱨᱚᱜ ᱤᱡ ᱫᱚ ᱪᱮᱫ ᱞᱟᱹᱜᱤᱫ ᱤᱛᱟᱹ ᱫᱚᱭ ᱮᱨ ᱮᱫᱟ? ᱡᱮᱢᱚᱱ ᱜᱮᱞᱮ ᱵᱤᱞᱤ᱾ ᱢᱮᱱᱠᱷᱟᱱ ᱯᱟᱹᱦᱤᱞᱟᱜ ᱦᱟᱥᱟ, ᱚᱠᱟ ᱦᱚᱨ ᱟᱲᱮ ᱨᱮ ᱚᱠᱟ ᱤᱛᱟᱹ ᱧᱩᱨᱦᱟᱹᱭᱮᱱ, ᱚᱱᱟ ᱤᱛᱟᱹ ᱫᱚ ᱵᱟᱝ ᱜᱮᱞᱮ ᱵᱤᱞᱤ ᱞᱮᱱᱟ᱾ ᱫᱚᱥᱟᱨᱟᱜ, ᱟᱨ ᱟᱫᱚᱢ ᱤᱛᱟᱹ ᱫᱚ ᱫᱷᱤᱨᱤ ᱦᱟᱥᱟ ᱨᱮ ᱧᱩᱨᱮᱱ ᱛᱮ ᱡᱟᱱᱟᱢ ᱜᱚᱫ ᱮᱱᱟ, ᱢᱮᱱᱠᱷᱟᱱ ᱨᱚᱥ ᱵᱟᱭ ᱧᱟᱢ ᱞᱮᱫ ᱛᱮ ᱚᱱᱟ ᱫᱚ ᱨᱚᱦᱚᱲ ᱠᱟᱹᱲᱪᱩᱵ ᱮᱱᱟ᱾ ᱫᱚᱥᱟᱨᱟᱜ ᱤᱛᱟᱹ, ᱪᱟᱥᱟ ᱮᱨᱚᱜ ᱤᱛᱟᱹ ᱚᱠᱟᱭ ᱮᱨ ᱠᱮᱫ, ᱚᱱᱟ ᱫᱚ ᱱᱚᱣᱟ ᱤᱭᱟᱹᱛᱮᱭ ᱮᱨ ᱞᱮᱫᱟ, ᱡᱮᱢᱚᱱ ᱜᱮᱞᱮ ᱵᱤᱞᱤ᱾ ᱢᱮᱱᱠᱷᱟᱱ ᱡᱮᱦᱮᱛᱩ ᱚᱱᱟ ᱫᱚ ᱱᱚᱝᱠᱟᱱ, ᱱᱚᱣᱟ ᱤᱛᱟᱹ ᱫᱚ ᱢᱤᱫᱴᱮᱡ ᱱᱚᱝᱠᱟᱱ ᱦᱟᱥᱟ ᱨᱮ ᱧᱩᱨᱦᱟᱹᱭᱮᱱᱟ, ᱚᱠᱟ ᱨᱮᱫᱚ ᱫᱷᱤᱨᱤ ᱢᱮᱱᱟᱜᱼᱟ, ᱫᱷᱤᱨᱤᱣᱟᱱᱟᱜ ᱦᱟᱥᱟ ᱨᱮ ᱧᱩᱨᱦᱟᱹᱭᱮᱱᱟ, ᱟᱨ ᱚᱱᱟ ᱫᱚ ᱵᱟᱝ ᱨᱮᱦᱮᱫ ᱵᱷᱤᱛᱨᱤ ᱛᱮ ᱵᱟᱝ ᱵᱚᱞᱚ ᱞᱮᱱᱟ, ᱥᱮ ᱚᱸᱰᱮ ᱨᱚᱥ ᱵᱟᱭ ᱧᱟᱢ ᱞᱮᱫ ᱛᱮ ᱚᱱᱟ ᱤᱛᱟᱹ ᱫᱚ ᱡᱟᱱᱟᱢ ᱜᱚᱫ ᱮᱱᱟ, ᱢᱮᱱᱠᱷᱟᱱ ᱨᱮᱦᱮᱫ ᱵᱟᱝ ᱠᱟᱨᱚᱱ ᱛᱮ ᱪᱮᱫ ᱪᱤᱠᱟᱹᱭᱮᱱᱟ? ᱚᱱᱟ ᱫᱚ ᱨᱚᱦᱚᱲ ᱠᱩᱲᱪᱩᱫ ᱮᱱᱟ, ᱵᱟᱝ ᱜᱮᱞᱮ ᱵᱤᱞᱤ ᱞᱮᱱᱟ᱾ ᱛᱚᱵᱮ ᱱᱚᱣᱟ ᱤᱛᱟᱹ ᱦᱚᱸ ᱜᱮᱞᱮ ᱵᱤᱞᱤ ᱤᱛᱟᱹ ᱫᱚ ᱵᱟᱝ ᱦᱩᱭᱱᱟ᱾ ᱯᱟᱹᱦᱤᱞᱟᱜ ᱵᱚᱱ ᱧᱮᱞ ᱠᱮᱫᱟ, ᱚᱱᱟ ᱦᱚᱸ ᱵᱟᱝ ᱜᱮᱞᱮ ᱵᱤᱞᱤ ᱞᱮᱱᱟ᱾ ᱫᱚᱥᱟᱨᱟᱜ ᱵᱚᱱ ᱧᱮᱞ ᱠᱮᱫᱟ, ᱚᱱᱟ ᱦᱚᱸ ᱵᱟᱝ ᱜᱮᱞᱮ ᱵᱤᱞᱤ ᱞᱮᱱᱟ᱾ ᱪᱮᱫᱟᱜ? ᱮᱱᱛᱮ ᱯᱟᱹᱦᱤᱞᱟᱜ ᱫᱚ ᱦᱚᱨ ᱟᱲᱮ ᱨᱮ ᱧᱩᱨᱦᱟᱹᱭᱮᱱᱟ, ᱫᱚᱥᱟᱨᱟᱜ ᱫᱚ ᱢᱤᱫᱴᱮᱡ ᱫᱷᱤᱨᱤ ᱦᱟᱥᱟ ᱨᱮ ᱧᱩᱨᱦᱟᱹᱭᱮᱱᱟ, ᱛᱮᱥᱟᱨᱟᱜ 7 ᱠᱟᱹᱞᱤ ᱨᱮ ᱢᱮᱱᱫᱟ, ᱟᱨᱦᱚᱸ ᱟᱫᱚᱢᱟᱜ ᱤᱛᱟᱹ ᱫᱚ ᱡᱟᱹᱱᱩᱢ ᱡᱷᱟᱹᱣᱟᱹ ᱠᱚ ᱛᱟᱞᱟᱨᱮ ᱧᱩᱨ ᱮᱱᱟ, ᱟᱨ ᱡᱟᱹᱱᱩᱢ ᱠᱚᱫᱚ ᱪᱟᱨᱟ ᱥᱚᱸᱜᱮ ᱛᱮ ᱦᱟᱨᱟ ᱨᱟᱠᱟᱵ ᱮᱱ ᱠᱷᱟᱱ ᱚᱱᱟ ᱫᱚᱭ ᱫᱟᱱᱟᱝ ᱮᱥᱮᱫ ᱠᱮᱫᱟ᱾ ᱛᱮᱥᱟᱨᱟᱜ ᱤᱛᱟᱹ ᱚᱠᱟᱨᱮ ᱧᱩᱨᱦᱟᱹᱭᱮᱱᱟ? ᱡᱟᱹᱱᱩᱢ ᱡᱷᱟᱹᱣᱟᱹ ᱨᱮ ᱧᱩᱨᱦᱟᱹᱭᱮᱱᱟ᱾ ᱦᱟᱨᱟ ᱫᱚ ᱦᱟᱨᱟᱭᱮᱱ ᱜᱮᱭᱟ, ᱢᱮᱱᱠᱷᱟᱱ ᱱᱚᱣᱟ ᱡᱟᱹᱱᱩᱢ ᱡᱷᱟᱹᱣᱟᱹ ᱫᱚᱭ ᱪᱤᱠᱟ ᱠᱮᱫᱟ? ᱚᱱᱟ ᱤᱛᱟᱹᱭ ᱫᱟᱱᱟᱝ ᱠᱮᱫᱟ, ᱥᱮ ᱵᱟᱭ ᱦᱟᱨᱟ ᱦᱚᱪᱚᱫᱟ, ᱵᱟᱭ ᱜᱮᱞᱮ ᱵᱤᱞᱤ ᱦᱚᱪᱚᱣᱟᱫᱟ᱾ ᱛᱮᱥᱟᱨᱟᱜ ᱦᱚᱸ ᱚᱱᱟ ᱤᱛᱟᱹ ᱪᱮᱫ ᱞᱟᱹᱜᱤᱫ ᱮᱨ ᱞᱮᱱᱟ? ᱡᱮᱢᱚᱱ ᱚᱱᱟ ᱜᱮᱞᱮ ᱵᱤᱞᱤ᱾ ᱢᱮᱱᱠᱷᱟᱱ ᱡᱮᱦᱮᱛᱩ ᱚᱱᱟ ᱤᱛᱟᱹ ᱫᱚ ᱡᱟᱹᱱᱩᱢ ᱡᱷᱟᱹᱣᱟᱹ ᱨᱮ ᱧᱩᱨᱦᱟᱹᱭᱮᱱᱟ, ᱚᱱᱟ ᱫᱚ ᱵᱟᱝ ᱜᱮᱞᱮ ᱵᱤᱞᱤ ᱞᱮᱱᱟ᱾ ᱢᱮᱱᱠᱷᱟᱱ ᱯᱩᱱᱟᱜ ᱤᱛᱟᱹ, ᱢᱮᱱᱫᱟ ᱚᱱᱟ ᱫᱚ ᱟᱨᱦᱚᱸ ᱟᱫᱚᱢᱟᱜ ᱤᱛᱟᱹ ᱫᱚ ᱵᱷᱟᱜᱽᱜᱤ ᱦᱟᱥᱟ ᱨᱮ ᱧᱩᱨ ᱮᱱᱟ ᱟᱨ ᱦᱟᱨᱟ ᱨᱟᱠᱟᱵ ᱮᱱᱛᱮ 100 ᱫᱚᱵᱚᱲ ᱯᱷᱚᱥᱚᱞ ᱦᱩᱭᱱᱟ᱾ ᱯᱩᱱᱟᱜ ᱤᱛᱟᱹ ᱫᱚ ᱪᱮᱫ ᱞᱮᱠᱟᱱ ᱡᱟᱭᱜᱟ ᱨᱮ? ᱵᱷᱟᱜᱤ ᱦᱟᱥᱟ ᱨᱮ ᱧᱩᱨᱦᱟᱹᱭᱮᱱᱟ, ᱟᱨ ᱚᱱᱟ ᱤᱭᱟᱹ ᱛᱮᱫᱚ ᱚᱱᱟ ᱫᱚ ᱜᱮᱞᱮ ᱵᱤᱞᱤᱭᱮᱱᱟ ᱚᱱᱟ ᱤᱛᱟᱹ ᱫᱚ, ᱟᱨ 100 ᱫᱚᱵᱚᱲ ᱚᱱᱟ ᱫᱚ ᱦᱩᱭᱱᱟ᱾ ᱱᱚᱣᱟ ᱠᱚ ᱠᱟᱛᱷᱟᱭ ᱨᱚᱲ ᱠᱮᱫ ᱠᱷᱟᱱ ᱡᱤᱥᱩ ᱫᱚ ᱟᱸᱴ ᱟᱲᱟᱝ ᱛᱮᱭᱮ ᱢᱮᱱ ᱠᱮᱫᱟ, "ᱟᱸᱡᱚᱢ ᱞᱟᱹᱜᱤᱫ ᱞᱩᱛᱩᱨ ᱢᱮᱱᱟᱜ ᱛᱟᱭ ᱫᱚᱭ ᱟᱸᱡᱚᱢ ᱢᱟ᱾" ᱯᱨᱚᱵᱷᱩ ᱡᱤᱥᱩ ᱢᱟᱹᱥᱤ ᱱᱚᱣᱟ ᱚᱠᱟ ᱯᱷᱮᱱ ᱠᱟᱛᱷᱟᱭ ᱞᱟᱹᱭᱟᱫ ᱠᱚᱣᱟ, ᱱᱚᱣᱟ ᱫᱚ ᱤᱛᱟᱹ ᱵᱟᱵᱚᱛᱮ ᱞᱟᱹᱭ ᱠᱮᱫᱟ, ᱢᱤᱫᱴᱮᱡ ᱮᱨᱚᱡ ᱵᱟᱵᱚᱛᱮ ᱞᱟᱹᱭ ᱠᱮᱫᱟ, ᱟᱨ ᱦᱟᱥᱟ ᱵᱟᱵᱚᱛᱮ ᱞᱟᱹᱭ ᱠᱮᱫᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱣᱟ ᱠᱷᱚᱱ ᱞᱟᱦᱟ ᱥᱮ ᱚᱱᱟ ᱨᱮᱱᱟᱝ ᱵᱷᱮᱫ ᱚᱠᱟ ᱠᱟᱛᱷᱟᱭ ᱞᱟᱹᱭ ᱠᱮᱫ, ᱚᱱᱟ ᱵᱷᱮᱫ ᱮ ᱵᱷᱚᱝ ᱟᱠᱚ ᱞᱟᱹᱜᱤᱫ ᱥᱮ ᱚᱱᱟᱭ ᱡᱷᱤᱡ ᱞᱟᱹᱜᱤᱫ ᱥᱮ ᱚᱱᱟᱭ ᱞᱟᱹᱭ ᱯᱩᱥᱴᱟᱹᱣ ᱞᱟᱹᱜᱤᱫ, ᱚᱱᱟ ᱞᱟᱦᱟᱨᱮ ᱯᱨᱚᱵᱷᱩ ᱡᱤᱥᱩ ᱢᱟᱹᱥᱤ ᱱᱚᱰᱮ ᱟᱸᱴ ᱟᱲᱟᱝ ᱛᱮ ᱪᱮᱫ ᱮ ᱢᱮᱱ ᱠᱮᱫᱟ? "ᱟᱸᱡᱚᱢ ᱞᱟᱹᱜᱤᱫ ᱞᱩᱛᱩᱨ ᱢᱮᱱᱟᱜ ᱛᱟᱭ ᱫᱚᱭ ᱟᱸᱡᱚᱢ ᱢᱟ᱾" ᱟᱫᱚ ᱛᱷᱚᱲᱟ ᱛᱟᱠ ᱛᱟᱠ ᱨᱮ ᱱᱚᱝᱠᱟᱱᱟᱜ ᱠᱟᱛᱷᱟ ᱟᱸᱡᱚᱢ ᱠᱟᱛᱮ ᱛᱷᱚᱲᱟ ᱚᱠᱟ ᱫᱚ ᱞᱟᱸᱫᱟ ᱞᱟᱸᱫᱟᱧ ᱟᱸᱡᱚᱢᱟ ᱡᱮ ᱪᱮᱠᱟ ᱯᱨᱚᱵᱷᱩ ᱡᱤᱥᱩ ᱢᱟᱹᱥᱤ ᱡᱟᱦᱟᱸᱭ ᱛᱟᱞᱟᱨᱮ ᱜᱟᱞᱢᱟᱨᱟᱜ ᱠᱟᱱ ᱛᱟᱦᱮᱸᱫ, ᱩᱱᱠᱩ ᱜᱟᱫᱮᱞ ᱛᱟᱞᱟᱨᱮ ᱥᱮ ᱩᱱᱤ ᱨᱮᱱ ᱪᱮᱞᱟ ᱠᱚ ᱛᱟᱞᱟᱨᱮ, ᱪᱮᱠᱟ ᱩᱱᱠᱩ ᱠᱚ ᱛᱟᱞᱟᱨᱮ ᱢᱤᱫ ᱵᱟᱨ ᱱᱚᱝᱠᱟᱱ ᱦᱚᱲ ᱠᱚ ᱛᱟᱦᱮᱸ ᱠᱟᱱᱟ ᱡᱟᱦᱟᱸᱭᱟᱜ ᱫᱚ ᱞᱩᱛᱩᱨ ᱵᱟᱝ ᱛᱟᱦᱮᱸ ᱠᱟᱱ? ᱵᱟᱝ, ᱵᱟᱝ, ᱚᱱᱠᱟ ᱠᱟᱛᱷᱟ ᱫᱚ ᱵᱟᱝ ᱛᱟᱦᱮᱸ ᱠᱟᱱᱟ᱾ ᱡᱚᱛᱚ ᱦᱚᱲᱟᱜ ᱜᱮ ᱞᱩᱛᱩᱨ ᱫᱚ ᱛᱟᱦᱮᱸ ᱠᱟᱱ ᱜᱮᱭᱟ᱾ ᱛᱚᱵᱮ ᱯᱨᱚᱵᱷᱩ ᱡᱤᱥᱩ ᱢᱟᱹᱥᱤ ᱪᱮᱫᱟᱜ ᱮ ᱢᱮᱱᱫᱟ, "ᱟᱸᱡᱚᱢ ᱞᱟᱹᱜᱤᱫ ᱞᱩᱛᱩᱨ ᱢᱮᱱᱟᱜ ᱛᱟᱭ ᱫᱚᱭ ᱟᱸᱡᱚᱢ ᱢᱟ"? ᱮᱱᱛᱮ ᱚᱠᱟ ᱯᱷᱮᱱ ᱠᱟᱛᱷᱟ ᱯᱨᱚᱵᱷᱩ ᱡᱤᱥᱩ ᱢᱟᱹᱥᱤ ᱱᱚᱰᱮ ᱞᱟᱹᱞᱟᱹᱭ ᱠᱟᱱ, ᱱᱚᱣᱟ ᱫᱚ ᱤᱛᱟᱹ ᱟᱨ ᱪᱟᱥᱟ ᱟᱨ ᱦᱟᱥᱟ, ᱚᱱᱟ ᱵᱟᱵᱚᱫ ᱫᱚ ᱵᱟᱭ ᱞᱟᱹᱭᱫᱟ᱾ ᱞᱟᱦᱟ ᱥᱮᱫ ᱱᱟᱦᱟᱜ ᱵᱚᱱ ᱧᱮᱞᱟ, ᱮᱱᱛᱮ ᱯᱨᱚᱵᱷᱩ ᱡᱤᱥᱩ ᱢᱟᱹᱥᱤ ᱢᱮᱱᱫᱟ, ᱱᱚᱣᱟ ᱤᱛᱟᱹ ᱫᱚ ᱪᱮᱫ ᱠᱟᱱᱟ? ᱤᱥᱚᱨᱟᱜ ᱠᱟᱛᱷᱟ ᱠᱟᱱᱟ᱾ ᱟᱨ ᱮᱨᱚᱜ ᱤᱡ ᱫᱚ ᱚᱠᱚᱭ ᱠᱟᱱᱟ? ᱯᱨᱚᱵᱷᱩ ᱡᱤᱥᱩ ᱢᱟᱹᱥᱤ ᱱᱚᱰᱮ ᱤᱛᱟᱹᱭ ᱮᱨ ᱠᱟᱱᱟ, ᱤᱥᱚᱨᱟᱜ ᱠᱟᱛᱷᱟᱭ ᱞᱟᱹᱞᱟᱹᱭ ᱠᱟᱱᱟ᱾ ᱟᱨ ᱦᱟᱥᱟ ᱫᱚ ᱪᱮᱫ ᱠᱟᱱᱟ? ᱞᱩᱛᱩᱨ ᱠᱟᱱᱟ᱾ ᱟᱨ ᱚᱱᱟ ᱤᱭᱟᱹ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, "ᱟᱸᱡᱚᱢ ᱞᱟᱹᱜᱤᱫ ᱞᱩᱛᱩᱨ ᱢᱮᱱᱟᱜ ᱛᱟᱭᱤᱡ ᱫᱚᱭ ᱟᱸᱡᱚᱢ ᱢᱟ᱾" ᱮᱱᱛᱮ ᱡᱚᱛᱚ ᱦᱚᱲ, ᱛᱤᱱᱟᱹᱜ ᱦᱚᱲ ᱞᱩᱛᱩᱨ ᱢᱮᱱᱟᱜ ᱛᱟᱵᱚᱱ, ᱡᱚᱛᱚ ᱦᱚᱲ ᱥᱚᱢᱟᱱ ᱫᱚ ᱵᱟᱵᱚᱱ ᱟᱸᱡᱚᱢᱟ᱾ ᱪᱮᱫ ᱞᱮᱠᱟ ᱱᱚᱰᱮ ᱯᱩᱱ ᱨᱚᱠᱚᱢ ᱦᱟᱥᱟ ᱢᱮᱱᱟᱜ, ᱯᱩᱱᱭᱟ ᱨᱚᱠᱚᱢ ᱦᱟᱥᱟ ᱨᱮ ᱱᱚᱣᱟ ᱤᱛᱟᱹ ᱫᱚ ᱧᱩᱨᱦᱟᱹᱭᱮᱱᱟ᱾ ᱤᱛᱟᱹ ᱫᱚ ᱤᱱᱟᱹ ᱠᱟᱱ ᱜᱮᱭᱟ᱾ ᱤᱛᱟᱹ ᱫᱚ ᱚᱱᱟ ᱫᱚ ᱵᱷᱟᱜᱮ ᱦᱟᱥᱟ ᱨᱮ ᱧᱩᱨᱦᱟᱹᱭᱮᱱ, ᱚᱱᱟ ᱫᱚ ᱜᱮᱞᱮ ᱵᱤᱞᱤᱭᱮᱱᱟ᱾ ᱢᱮᱱᱠᱷᱟᱱ ᱯᱟᱹᱦᱤᱞᱟᱜ ᱯᱮ ᱨᱚᱠᱚᱢ ᱦᱟᱥᱟ ᱨᱮ ᱚᱠᱟ ᱧᱩᱨᱦᱟᱹᱭᱮᱱ, ᱚᱱᱟ ᱫᱚ ᱵᱟᱝ ᱜᱮᱞᱮ ᱵᱤᱞᱤ ᱞᱮᱱᱟ᱾ ᱤᱱᱟᱹ ᱠᱟᱛᱷᱟ ᱜᱮ, ᱡᱚᱛᱚ ᱦᱚᱲ ᱴᱷᱮᱱ ᱞᱩᱛᱩᱨ ᱢᱮᱱᱟᱜ ᱜᱮᱭᱟ, ᱢᱮᱱᱠᱷᱟᱱ ᱢᱤᱫ ᱵᱟᱨ ᱞᱩᱛᱩᱨ ᱫᱚᱭ ᱟᱸᱡᱚᱢ ᱠᱮᱫᱟ ᱟᱨ ᱚᱱᱟᱭ ᱜᱮᱞᱮ ᱵᱤᱞᱤ ᱦᱚᱪᱚ ᱠᱮᱫᱟ, ᱢᱤᱫ ᱵᱟᱨ ᱞᱩᱛᱩᱨ ᱫᱚ ᱵᱟᱭ ᱟᱸᱡᱚᱢ ᱞᱮᱫᱟ, ᱵᱟᱝ ᱜᱮᱞᱮ ᱵᱤᱞᱤ ᱞᱮᱱᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱᱫᱟ, ᱞᱩᱛᱩᱨ ᱢᱮᱱᱫᱟᱭ, ᱟᱸᱡᱚᱢ ᱞᱟᱹᱜᱤᱫ ᱞᱩᱛᱩᱨ ᱢᱮᱱᱟᱜ ᱛᱟᱭᱤᱡ ᱫᱚᱭ ᱟᱸᱡᱚᱢ ᱢᱟ᱾ ᱛᱚᱵᱮ ᱛᱮᱦᱮᱧ ᱵᱚᱱ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱱᱚᱣᱟ ᱜᱚᱞᱯᱚ ᱨᱮᱱᱟᱜ ᱚᱠᱟ ᱵᱷᱚᱝ ᱠᱟᱛᱷᱟ, ᱩᱱᱤ ᱢᱟᱱᱮᱭ ᱞᱟᱹᱭᱟᱫ ᱠᱚᱣᱟ᱾ ᱱᱚᱰᱮ ᱫᱚ ᱜᱚᱞᱯᱚ ᱨᱮᱭᱟᱜ ᱢᱟᱱᱮ ᱫᱚ ᱱᱚᱜᱼᱚᱭ, ᱤᱛᱟᱹ ᱫᱚ ᱦᱩᱭᱩᱜ ᱠᱟᱱᱟ ᱤᱥᱚᱨᱟᱜ ᱠᱟᱛᱷᱟ᱾ ᱦᱚᱨ ᱟᱲᱮ ᱨᱮ ᱧᱩᱨᱮᱱ ᱤᱛᱟᱹ ᱫᱚ ᱩᱱᱠᱩ ᱞᱟᱹᱜᱤᱫ ᱜᱮ ᱨᱚᱲ ᱟᱠᱟᱱᱟ, ᱥᱮ ᱚᱱᱠᱟᱱ ᱦᱚᱲ ᱞᱟᱹᱜᱤᱫ ᱨᱚᱲ ᱟᱠᱟᱱᱟ, ᱚᱠᱚᱭ ᱫᱚ ᱠᱟᱛᱷᱟ ᱠᱚ ᱟᱸᱡᱚᱢ ᱠᱮᱫ ᱜᱮᱭᱟ ᱠᱚ᱾ ᱮᱱᱛᱮ ᱞᱩᱛᱩᱨ ᱢᱮᱱᱟᱜᱼᱟ᱾ ᱞᱩᱛᱩᱨ ᱢᱮᱱᱟᱜ ᱠᱷᱟᱱ ᱫᱚᱢ ᱟᱸᱡᱚᱢ ᱜᱮᱭᱟ, ᱵᱟᱝ ᱟᱸᱡᱚᱢ ᱥᱟᱱᱟ ᱢᱮ ᱨᱮᱦᱚᱸ ᱚᱸᱰᱮ ᱢᱮᱱᱟᱢ ᱠᱷᱟᱱ ᱫᱚᱢ ᱟᱸᱡᱚᱢ ᱜᱮᱭᱟ᱾ ᱛᱚᱵᱮ ᱩᱱᱠᱩ ᱫᱚ ᱠᱟᱛᱷᱟ ᱠᱚ ᱟᱸᱡᱚᱢ ᱠᱮᱫ, ᱢᱮᱱᱠᱷᱟᱱ ᱩᱱ ᱨᱮᱜᱮ ᱥᱚᱭᱛᱟᱱ ᱫᱚ ᱦᱮᱡ ᱠᱟᱛᱮ ᱩᱱᱠᱩᱣᱟᱜ ᱢᱚᱱ ᱠᱷᱚᱱ ᱚᱱᱟᱭ ᱦᱟᱞᱟᱝ ᱤᱫᱤᱭᱟ᱾ ᱚᱱᱟ ᱤᱥᱚᱨᱟᱜ ᱠᱟᱛᱷᱟ ᱫᱚ ᱩᱱᱤᱭᱟᱜ ᱢᱚᱱᱮ ᱨᱮᱫᱚ ᱵᱟᱝ ᱜᱟᱰᱟᱣ ᱞᱮᱱᱟ᱾ ᱟᱨ ᱵᱟᱠᱚ ᱯᱟᱹᱛᱭᱟᱹᱣᱚᱜ ᱛᱮ ᱩᱱᱠᱩ ᱫᱚ ᱠᱟᱹᱭ ᱠᱷᱚᱱ ᱵᱟᱧᱪᱟᱣ ᱵᱟᱠᱚ ᱧᱟᱢᱟ᱾ ᱤᱥᱚᱨᱟᱜ ᱠᱟᱛᱷᱟ ᱫᱚᱭ ᱟᱸᱡᱚᱢᱮᱫ ᱠᱟᱱ ᱜᱮᱭᱟ, ᱮᱱᱛᱮ ᱞᱩᱛᱩᱨ ᱢᱮᱱᱟᱜᱼᱟ, ᱟᱸᱡᱚᱢ ᱫᱚᱭ ᱟᱸᱡᱚᱢᱮᱫ ᱠᱟᱱ ᱜᱮᱭᱟ᱾ ᱟᱨ ᱯᱨᱚᱵᱷᱩ ᱡᱤᱥᱩ ᱢᱟᱹᱥᱤ ᱢᱮᱱ ᱦᱚᱸᱭ ᱢᱮᱱ ᱟᱠᱟᱫᱟ, "ᱞᱩᱛᱩᱨ ᱢᱮᱱᱟᱜ ᱛᱟᱭᱤᱡ ᱫᱚ ᱟᱸᱡᱚᱢ ᱢᱟ᱾" ᱢᱮᱱᱠᱷᱟᱱ ᱯᱨᱚᱵᱷᱩ ᱡᱤᱥᱩ ᱢᱟᱹᱥᱤ ᱵᱟᱰᱟᱭ ᱜᱮᱭᱟ, ᱱᱚᱰᱮ ᱯᱩᱱ ᱨᱚᱠᱚᱢ ᱦᱚᱲ ᱢᱮᱱᱟᱜ ᱠᱚᱣᱟ ᱟᱨ ᱯᱩᱱ ᱨᱚᱠᱚᱢ ᱞᱩᱛᱩᱨ ᱢᱮᱱᱟᱜᱼᱟ᱾ ᱯᱟᱹᱦᱤᱞᱤᱡ ᱦᱚᱲ ᱫᱚ ᱟᱸᱡᱚᱢ ᱢᱟᱭ ᱟᱸᱡᱚᱢ ᱠᱮᱫ ᱜᱮ, ᱢᱮᱱᱠᱷᱟᱱ ᱚᱱᱟ ᱤᱛᱟᱹ ᱫᱚ ᱩᱱᱤᱭᱟᱜ ᱢᱚᱱᱮ ᱵᱷᱤᱛᱨᱤ ᱫᱷᱟᱹᱵᱤᱡ ᱫᱚ ᱵᱚᱞᱚ ᱜᱮ ᱵᱟᱝ ᱵᱚᱞᱚ ᱞᱮᱱᱟ᱾ ᱪᱮᱫ ᱤᱭᱟᱹᱛᱮ ᱵᱟᱝ ᱵᱚᱞᱚ ᱞᱮᱱᱟ? ᱚᱱᱟ ᱵᱚᱞᱚᱜ ᱞᱟᱦᱟ ᱨᱮᱜᱮ ᱥᱚᱭᱛᱟᱱ ᱫᱚᱭ ᱚᱸᱰᱮ ᱠᱷᱚᱡ ᱮ ᱚᱪᱚᱜ ᱠᱮᱫᱟᱭ, ᱤᱫᱤ ᱠᱮᱫᱟᱭ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱹᱰᱤ ᱟᱭᱢᱟ ᱥᱚᱢᱚᱭ ᱤᱥᱚᱨᱟᱜ ᱠᱟᱛᱷᱟ ᱵᱚᱱ ᱟᱸᱡᱚᱢ ᱮᱫᱟ, ᱢᱮᱱᱠᱷᱟᱱ ᱤᱥᱚᱨᱟᱜ ᱠᱟᱛᱷᱟ ᱫᱚ ᱟᱵᱚᱣᱟᱜ ᱢᱚᱱᱮ ᱚᱱᱛᱚᱨ ᱨᱮ ᱵᱟᱵᱚᱱ ᱜᱟᱰᱟᱣ ᱦᱚᱪᱚᱭᱮᱫᱟ, ᱵᱟᱵᱚᱱ ᱵᱷᱚᱨᱟᱣ ᱦᱚᱪᱚᱭᱮᱫᱟ᱾ ᱪᱮᱫᱟᱜ? ᱟᱭᱢᱟ ᱠᱟᱨᱚᱱ ᱛᱮ᱾ ᱥᱚᱭᱛᱟᱱ ᱫᱚ ᱟᱹᱰᱤ ᱨᱚᱠᱚᱢᱟᱜ ᱡᱤᱱᱤᱥ ᱟᱵᱚᱣᱟᱜ ᱡᱤᱵᱚᱱ ᱨᱮ ᱟᱹᱜᱩᱭᱟ, ᱚᱠᱟᱴᱟᱜ ᱛᱮ ᱤᱥᱚᱨᱟᱜ ᱠᱟᱛᱷᱟ ᱚᱠᱟ ᱨᱮᱫᱚ ᱫᱟᱲᱮ ᱢᱮᱱᱟᱜᱼᱟ ᱡᱮ ᱟᱵᱚᱣᱟᱜ ᱢᱚᱱᱮ ᱚᱱᱛᱚᱨ ᱨᱮ ᱡᱩᱫᱤ ᱦᱮᱡ ᱞᱮᱱᱠᱷᱟᱱ ᱚᱱᱟ ᱫᱚ ᱜᱮᱞᱮ ᱵᱤᱞᱤ ᱫᱟᱲᱮᱭᱟᱜᱼᱟ᱾ ᱚᱱᱮ ᱚᱱᱟ ᱤᱛᱟᱹ ᱞᱮᱠᱟ, ᱡᱩᱫᱤ ᱚᱱᱟ ᱤᱛᱟᱹ ᱜᱮ ᱵᱷᱟᱜᱮ ᱦᱟᱥᱟ ᱨᱮ ᱧᱩᱨᱦᱟᱹ ᱞᱮᱱᱠᱷᱟᱱ ᱫᱚ ᱜᱮᱞᱮ ᱵᱤᱞᱤ ᱠᱚᱜᱼᱟ᱾ ᱢᱮᱱᱠᱷᱟᱱ ᱦᱚᱨ ᱟᱲᱮ ᱨᱮ ᱧᱩᱨᱦᱟᱹᱭᱮᱱᱟ, ᱦᱚᱨ ᱨᱮ ᱧᱩᱨᱦᱟᱹᱭᱮᱱᱟ, ᱚᱱᱟ ᱠᱟᱨᱚᱱ ᱛᱮ ᱪᱮᱬᱮ ᱠᱚᱫᱚ ᱚᱱᱟ ᱠᱚ ᱚᱸᱰᱮ ᱠᱷᱚᱡ ᱠᱚ ᱤᱫᱤ ᱠᱮᱫᱟ, ᱚᱱᱟ ᱠᱚ ᱡᱚᱢ ᱠᱮᱫᱟ᱾ ᱚᱱᱟ ᱤᱭᱟᱹᱛᱮ ᱚᱱᱟ ᱫᱚ ᱵᱟᱝ ᱜᱮᱞᱮ ᱵᱤᱞᱤ ᱞᱮᱱᱟ᱾ ᱤᱱᱟᱹ ᱠᱟᱛᱷᱟ ᱠᱟᱱ ᱜᱮᱭᱟ᱾ ᱛᱮᱦᱮᱧ ᱱᱚᱰᱮᱧ ᱨᱚᱨᱚᱲ ᱠᱟᱱᱟ, ᱤᱥᱚᱨᱟᱜ ᱠᱟᱛᱷᱟ ᱠᱷᱚᱡ ᱵᱚᱱ ᱜᱟᱞᱢᱟᱨᱟᱜ ᱠᱟᱱᱟ᱾ ᱟᱯᱮ ᱢᱩᱫᱽᱨᱮ ᱢᱤᱫ ᱵᱟᱨ ᱢᱮᱱᱟᱜ ᱯᱮᱭᱟ, ᱱᱚᱣᱟ ᱠᱟᱛᱷᱟ ᱢᱚᱱᱮ ᱨᱮ ᱟᱹᱰᱤ ᱢᱚᱡᱽ ᱛᱮᱯᱮ ᱟᱸᱡᱚᱢ ᱮᱫᱟ, ᱢᱚᱱᱮ ᱵᱷᱤᱛᱨᱤ ᱨᱮ ᱚᱱᱟ ᱯᱮ ᱜᱟᱰᱟᱣ ᱦᱚᱪᱚᱭᱮᱫᱟ, ᱵᱷᱤᱛᱨᱤ ᱠᱷᱚᱱ ᱯᱮ ᱜᱩᱱᱟᱹᱱᱚᱜ ᱠᱟᱱᱟ ᱯᱮ, ᱦᱩᱫᱤᱥᱮᱫ ᱠᱟᱱᱟ ᱯᱮ᱾ ᱟᱨ ᱱᱚᱝᱠᱟ ᱞᱮᱠᱟᱛᱮ ᱱᱚᱣᱟ ᱤᱥᱚᱨᱟᱜ ᱠᱟᱛᱷᱟ ᱢᱚᱱᱮ ᱚᱱᱛᱚᱨ ᱨᱮᱯᱮ ᱦᱟᱛᱟᱣ ᱮᱫᱟ ᱟᱨ ᱯᱮ ᱯᱟᱹᱛᱭᱟᱹᱜ ᱠᱟᱱᱟ, ᱟᱨ ᱯᱟᱹᱛᱭᱟᱹᱣᱚᱜ ᱠᱟᱱᱤᱡ ᱫᱚ ᱵᱟᱧᱪᱟᱣ ᱮ ᱧᱟᱢ ᱮᱫᱟ᱾ ᱢᱮᱱᱠᱷᱟᱱ ᱟᱹᱰᱤ ᱩᱛᱟᱹᱨ ᱱᱚᱝᱠᱟᱱ ᱦᱚᱲ ᱢᱮᱱᱟᱜ ᱠᱚᱣᱟ, ᱯᱟᱹᱛᱭᱟᱹᱣ ᱫᱷᱟᱹᱵᱤᱡ ᱫᱚ ᱤᱥᱚᱨᱟᱜ ᱠᱟᱛᱷᱟ ᱵᱟᱭ ᱨᱮᱦᱮᱫ ᱦᱚᱪᱚᱣᱟᱜᱼᱟ, ᱯᱟᱹᱛᱭᱟᱹᱣ ᱫᱷᱟᱹᱵᱤᱡ ᱫᱚ ᱵᱟᱭ ᱪᱟᱞᱟᱜᱼᱟ᱾ ᱟᱸᱡᱚᱢ ᱠᱮᱫᱟᱭ, ᱵᱟᱭ ᱯᱟᱹᱛᱭᱟᱹᱣ ᱞᱮᱱᱟ᱾ ᱟᱸᱡᱚᱢ ᱛᱮᱫ ᱮ ᱟᱸᱡᱚᱢ ᱠᱮᱫᱟ, ᱵᱟᱭ ᱯᱟᱹᱛᱭᱟᱹᱣ ᱞᱮᱱᱟ᱾ ᱦᱮᱸ, ᱱᱚᱣᱟ ᱠᱟᱛᱷᱟ ᱨᱮᱫᱚ ᱪᱮᱫ ᱤᱧ ᱯᱟᱹᱛᱭᱟᱹᱜᱼᱟ? ᱟᱨ ᱥᱚᱭᱛᱟᱱ ᱫᱚ ᱟᱭᱢᱟ ᱨᱚᱠᱚᱢᱟᱜ ᱱᱚᱝᱠᱟᱱ ᱡᱤᱱᱤᱥ ᱟᱵᱚᱣᱟᱜ ᱡᱤᱵᱚᱱ ᱨᱮ ᱟᱹᱜᱩᱭᱟ, ᱡᱮᱢᱚᱱ ᱤᱥᱚᱨᱟᱜ ᱠᱟᱛᱷᱟ ᱫᱚ ᱟᱵᱚᱣᱟᱜ ᱢᱚᱱᱮ ᱨᱮ ᱵᱟᱝ ᱨᱮᱦᱮᱫᱚᱜ᱾ ᱯᱟᱹᱦᱤᱞᱟᱜ ᱡᱤᱱᱤᱥ, ᱵᱟᱭᱵᱮᱞ ᱵᱤᱨᱩᱫᱽ ᱨᱮᱭᱟᱜ ᱦᱩᱫᱤᱥ ᱵᱩᱸᱫᱤᱥ ᱠᱚ᱾ ᱛᱤᱦᱤᱧ ᱱᱚᱣᱟ ᱫᱷᱟᱹᱨᱛᱤ ᱨᱮ ᱟᱹᱰᱤ ᱩᱛᱟᱹᱨ ᱱᱚᱝᱠᱟᱱ ᱦᱩᱫᱤᱥ ᱵᱩᱸᱫᱤᱥ ᱢᱮᱱᱟᱜᱼᱟ, ᱟᱹᱰᱤ ᱩᱛᱟᱹᱨ ᱱᱚᱝᱠᱟᱱ ᱵᱤᱪᱟᱨ ᱫᱷᱟᱨᱟ ᱢᱮᱱᱟᱜᱼᱟ, ᱟᱹᱰᱤ ᱩᱛᱟᱹᱨ ᱱᱚᱝᱠᱟᱱ ᱣᱟᱨᱞᱰ ᱵᱷᱤᱭᱩ ᱢᱮᱱᱟᱜᱼᱟ, ᱚᱠᱟᱴᱟᱜ ᱫᱚ ᱤᱥᱚᱨᱟᱜ ᱠᱟᱛᱷᱟ ᱵᱟᱭᱵᱮᱞ ᱨᱮ ᱯᱟᱹᱛᱭᱟᱹᱜ ᱫᱚ ᱵᱟᱝ, ᱵᱤᱪᱠᱚᱢ ᱩᱱᱤᱭᱟᱜ ᱠᱟᱛᱷᱟ ᱨᱮᱱᱟᱜ ᱠᱷᱚᱱ ᱴᱷᱤᱠ ᱩᱞᱴᱟᱹᱣ ᱮ ᱪᱮᱫ ᱟᱵᱚᱱᱟ᱾ ᱤᱥᱚᱨᱟᱜ ᱠᱟᱛᱷᱟ ᱪᱮᱫ ᱮ ᱢᱮᱱᱫᱟ? ᱵᱟᱭᱵᱮᱞ ᱪᱮᱫ ᱮ ᱢᱮᱱᱫᱟ? ᱤᱥᱚᱨ ᱵᱟᱵᱟ ᱱᱚᱣᱟ ᱫᱷᱟᱹᱨᱛᱤ ᱥᱤᱨᱡᱟᱹᱣ ᱟᱠᱟᱫᱟ᱾ ᱢᱮᱱᱠᱷᱟᱱ ᱛᱮᱦᱮᱧ ᱟᱹᱰᱤ ᱩᱛᱟᱹᱨ ᱱᱚᱝᱠᱟᱱ ᱵᱤᱪᱟᱨ ᱫᱷᱟᱨᱟ ᱢᱮᱱᱟᱜᱼᱟ, ᱱᱚᱝᱠᱟᱱ ᱦᱩᱫᱤᱥ ᱵᱩᱸᱫᱤᱥ ᱠᱚ ᱢᱮᱱᱟᱜᱼᱟ, ᱯᱷᱤᱞᱚᱥᱚᱯᱷᱤ ᱢᱮᱱᱟᱜᱼᱟ, ᱱᱚᱝᱠᱟᱱ ᱣᱟᱨᱞᱰ ᱵᱷᱤᱭᱩ ᱢᱮᱱᱟᱜᱼᱟ, ᱚᱠᱟ ᱫᱚᱭ ᱢᱮᱱᱫᱟ ᱵᱟᱝ, ᱱᱚᱣᱟ ᱫᱷᱟᱹᱨᱛᱤ ᱫᱚ ᱟᱡ ᱛᱮᱜᱮ ᱦᱩᱭ ᱠᱟᱱᱟ, ᱢᱟᱱᱣᱟ ᱠᱚᱫᱚ ᱟᱡ ᱛᱮᱜᱮ ᱠᱚ ᱦᱩᱭ, ᱟᱠᱚ ᱛᱮᱜᱮ ᱠᱚ ᱦᱩᱭ, ᱟᱡ ᱛᱮᱜᱮ ᱡᱚᱛᱚ ᱡᱤᱱᱤᱥ ᱦᱩᱭ ᱠᱟᱱᱟ᱾ ᱦᱟᱭ ᱨᱮ, ᱟᱡ ᱛᱮᱫᱚ ᱵᱮᱱᱟᱣ ᱫᱚ ᱵᱟᱝ ᱵᱮᱱᱟᱣᱚᱜᱼᱟ, ᱟᱡ ᱛᱮᱫᱚ ᱵᱟᱹᱲᱤᱡᱚᱜᱼᱟ᱾ ᱟᱡ ᱛᱮ ᱱᱩᱱᱟᱹᱜ ᱢᱚᱡᱽ ᱫᱷᱟᱹᱨᱛᱤ ᱪᱤᱠᱟᱹᱛᱮ ᱵᱮᱱᱟᱣ ᱫᱟᱲᱮᱭᱟᱜᱼᱟ? ᱤᱧ ᱫᱚ ᱚᱦᱚᱧ ᱵᱩᱡᱽ ᱠᱮᱭᱟ᱾ ᱢᱮᱱᱠᱷᱟᱱ ᱛᱮᱦᱮᱧ ᱟᱹᱰᱤ ᱩᱛᱟᱹᱨ ᱦᱚᱲ ᱱᱚᱜᱼᱚᱭ ᱱᱚᱣᱟ ᱟᱸᱫᱷᱟ ᱠᱟᱛᱷᱟ, ᱥᱚᱭᱛᱟᱱᱟᱜ ᱱᱚᱜᱼᱚᱭ ᱱᱚᱣᱟ ᱮᱲᱮ ᱠᱟᱛᱷᱟ ᱨᱮᱠᱚ ᱯᱟᱹᱛᱭᱟᱹᱣ ᱠᱟᱱᱟ᱾ ᱵᱟᱭᱵᱮᱞᱮ ᱢᱮᱱᱫᱟ, ᱥᱚᱭᱛᱟᱱ ᱫᱚ ᱮᱛᱚᱦᱚᱵ ᱠᱷᱚᱱ ᱜᱮ ᱩᱱᱤ ᱫᱚ ᱮᱲᱮᱭᱤᱡ ᱠᱟᱱᱟ ᱟᱨ ᱮᱲᱮ ᱵᱷᱮᱫ ᱨᱮᱜᱮ ᱛᱟᱦᱮᱱᱟ᱾ ᱟᱨ ᱢᱟᱱᱣᱟ ᱠᱚ ᱟᱭᱟᱜ ᱮᱲᱮ, ᱟᱭᱢᱟ ᱨᱚᱠᱚᱢ ᱛᱮ ᱚᱱᱟ ᱮᱲᱮ ᱥᱤᱠᱷᱱᱟᱹᱛ ᱮ ᱪᱮᱫ ᱟᱠᱚᱣᱟ᱾ ᱟᱨ ᱟᱹᱰᱤ ᱩᱛᱟᱹᱨ ᱦᱚᱲ ᱫᱚ ᱩᱱᱤ ᱥᱚᱭᱛᱟᱱᱟᱜ ᱚᱱᱟ ᱮᱲᱮ ᱥᱤᱠᱷᱱᱟᱹᱛ ᱨᱮᱠᱚ ᱯᱟᱹᱛᱭᱟᱹᱜ ᱠᱟᱱᱟ᱾ ᱟᱨ ᱟᱹᱨᱤᱪᱟᱹᱞᱤ, ᱚᱠᱟ ᱫᱚ ᱵᱟᱭᱵᱮᱞ ᱨᱮ ᱴᱮᱦᱟᱰ ᱵᱟᱹᱱᱩᱜ, ᱟᱹᱰᱤ ᱩᱛᱟᱹᱨ ᱱᱚᱝᱠᱟᱱ ᱟᱹᱨᱤᱪᱟᱹᱞᱤ ᱠᱚ ᱢᱮᱱᱟᱜᱼᱟ ᱟᱵᱚ ᱢᱟᱱᱣᱟ ᱠᱚ ᱛᱟᱞᱟᱨᱮ, ᱚᱠᱟ ᱫᱚ ᱵᱟᱭᱵᱮᱞ ᱨᱮᱭᱟᱜ ᱠᱟᱛᱷᱟ ᱠᱚᱨᱮ ᱫᱚ ᱵᱟᱝ ᱨᱮᱦᱮᱫ ᱟᱠᱟᱱ ᱥᱮ ᱚᱱᱟᱨᱮ ᱴᱮᱦᱟᱰ ᱫᱚ ᱵᱟᱹᱱᱩᱜ᱾ ᱟᱨ ᱚᱱᱠᱟᱱᱟᱜ ᱠᱟᱛᱷᱟ ᱨᱮ ᱡᱩᱫᱤ ᱟᱵᱚ ᱵᱚᱱ ᱯᱟᱹᱛᱭᱟᱹᱣᱮᱱ, ᱚᱱᱠᱟᱱᱟᱜ ᱠᱟᱛᱷᱟ ᱡᱩᱫᱤ ᱟᱵᱚᱣᱟᱜ ᱢᱚᱱᱮ ᱚᱱᱛᱚᱨ ᱨᱮᱵᱚᱱ ᱨᱮᱦᱮᱫ ᱚᱪᱚᱣᱟᱜ, ᱚᱱᱟ ᱠᱟᱛᱷᱟ ᱚᱠᱟ ᱫᱚ ᱤᱥᱥᱚᱨᱟᱜ ᱥᱟᱥᱛᱚᱨ ᱨᱮᱱᱟᱜ ᱠᱟᱛᱷᱟ ᱞᱮᱠᱟ ᱫᱚ ᱵᱟᱝ ᱠᱟᱱ, ᱚᱱᱟ ᱠᱟᱛᱷᱟ ᱡᱩᱫᱤ ᱟᱵᱚᱣᱟᱜ ᱚᱱᱛᱚᱨ ᱨᱮᱵᱚᱱ ᱨᱮᱦᱮᱫ ᱚᱪᱚᱣᱟᱜ, ᱚᱱᱟ ᱨᱮᱱᱟᱜ ᱢᱟᱱᱮ ᱜᱮ ᱱᱚᱣᱟ ᱠᱟᱱᱟ ᱡᱮ ᱤᱥᱥᱚᱨᱟᱜ ᱚᱠᱟ ᱟᱥᱚᱞᱟᱜ ᱠᱟᱛᱷᱟ ᱦᱤᱡᱩᱜ, ᱚᱱᱟ ᱫᱚ ᱟᱵᱚᱣᱟᱜ ᱢᱚᱱᱮ ᱚᱱᱛᱚᱨ ᱨᱮ ᱵᱟᱵᱚᱱ ᱨᱮᱦᱮᱫ ᱚᱪᱚᱣᱟᱜᱼᱟ᱾ ᱱᱚᱝᱠᱟᱱ ᱟᱭᱢᱟ ᱨᱚᱠᱚᱢᱟᱜ ᱮᱲᱮ ᱥᱤᱠᱷᱱᱟᱹᱛ, ᱵᱟᱹᱲᱤᱡ ᱥᱤᱠᱷᱱᱟᱹᱛ, ᱵᱟᱭᱵᱮᱞ ᱵᱤᱨᱳᱫᱷ ᱨᱮᱱᱟᱜ ᱥᱤᱠᱷᱱᱟᱹᱛ ᱠᱚ ᱦᱚᱛᱮᱛᱮ ᱥᱚᱭᱛᱟᱱ ᱫᱚ ᱟᱵᱚᱣᱟᱜ ᱢᱚᱱᱮ ᱠᱷᱚᱱ ᱤᱥᱥᱚᱨᱟᱜ ᱠᱟᱛᱷᱟᱭ ᱦᱟᱞᱟᱝ ᱤᱫᱤᱭᱟ᱾ ᱟᱨ ᱚᱱᱟ ᱫᱚ ᱵᱟᱭ ᱡᱚ ᱵᱟᱦᱟ ᱦᱚᱪᱚᱣᱟᱜᱼᱟ, ᱵᱟᱭ ᱜᱮᱞᱮ ᱵᱤᱞᱤ ᱦᱚᱪᱚᱣᱟᱜᱼᱟ᱾ ᱯᱟᱹᱦᱤᱞᱟᱜ᱾ ᱫᱚᱥᱟᱨᱟᱜ ᱵᱚᱱ ᱧᱮᱞ ᱞᱮᱫᱟ, ᱫᱷᱤᱨᱤ ᱦᱟᱥᱟ ᱨᱮ ᱧᱩᱨᱮᱱ ᱤᱭᱟᱹᱛᱮ ᱫᱚ ᱩᱱᱠᱩ ᱞᱟᱹᱜᱤᱫ ᱨᱚᱲ ᱟᱠᱟᱱᱟ᱾ ᱫᱷᱤᱨᱤ ᱦᱟᱥᱟ ᱨᱮ ᱚᱠᱟ ᱤᱛᱟᱹ ᱧᱩᱨᱮᱱ, ᱚᱱᱟ ᱵᱟᱵᱚᱛ ᱚᱠᱟ ᱯᱨᱚᱵᱷᱩ ᱡᱤᱥᱩ ᱢᱟᱹᱥᱤ ᱨᱚᱲ ᱠᱮᱫ, ᱚᱱᱟ ᱫᱚ ᱩᱱᱠᱩ ᱞᱟᱹᱜᱤᱫ ᱨᱚᱲ ᱟᱠᱟᱱᱟ, ᱚᱠᱚᱭ ᱫᱚ ᱠᱟᱛᱷᱟ ᱟᱸᱡᱚᱢ ᱠᱟᱛᱮ ᱨᱟᱹᱥᱠᱟᱹ ᱛᱮᱠᱚ ᱟᱛᱟᱝ ᱮᱫ ᱠᱟᱱ᱾ ᱢᱮᱱᱠᱷᱟᱱ ᱩᱱᱠᱩ ᱨᱮ ᱚᱱᱟ ᱨᱮᱭᱟᱜ ᱨᱮᱦᱮᱫ ᱫᱚ ᱢᱚᱡᱽ ᱛᱮ ᱵᱟᱝ ᱵᱟᱹᱭᱥᱟᱹᱣᱚᱜ ᱠᱟᱱᱟ᱾ ᱚᱱᱟᱛᱮ ᱩᱱᱠᱩ ᱫᱚ ᱛᱷᱚᱲᱟ ᱫᱤᱱ ᱞᱟᱹᱜᱤᱫ ᱠᱚ ᱯᱟᱹᱛᱭᱟᱹᱣᱚᱜ ᱠᱟᱱᱟ, ᱢᱮᱱᱠᱷᱟᱱ ᱵᱤᱰᱟᱹᱣ ᱨᱮᱠᱚ ᱯᱟᱲᱟᱣ ᱞᱮᱱᱠᱷᱟᱱ ᱫᱚᱠᱚ ᱯᱟᱹᱪᱚᱜ ᱠᱟᱱᱟ᱾ ᱯᱟᱹᱦᱤᱞᱤᱡ ᱦᱚᱲ ᱫᱚ ᱤᱥᱚᱨᱟᱜ ᱠᱟᱛᱷᱟ ᱜᱮ ᱦᱮᱡ ᱜᱮ ᱵᱟᱭ ᱦᱮᱡ ᱦᱚᱪᱚ, ᱨᱮᱦᱮᱫ ᱜᱮ ᱵᱟᱭ ᱨᱮᱦᱮᱫ ᱦᱚᱪᱚ ᱫᱟᱲᱮᱭᱟᱜᱼᱟ, ᱦᱮᱡ ᱦᱚᱪᱚ ᱟᱫᱟ᱾ ᱚᱱᱟᱛᱮ ᱯᱟᱹᱛᱭᱟᱹᱣ ᱜᱮ ᱵᱟᱝ ᱦᱮᱡ ᱟᱫᱮᱭᱟ᱾ ᱫᱚᱥᱟᱨᱤᱡ ᱦᱚᱲ ᱫᱚ ᱯᱟᱹᱛᱭᱟᱹᱣ ᱮᱱᱟᱭ, ᱛᱷᱚᱲᱟ ᱫᱤᱱ ᱫᱚ ᱟᱹᱰᱤ ᱠᱩᱥᱤ ᱨᱟᱹᱥᱠᱟᱹ, ᱟᱹᱰᱤ ᱛᱮ ᱟᱹᱰᱤ ᱢᱚᱡᱽ, ᱟᱹᱰᱤ ᱠᱩᱥᱤ ᱨᱟᱹᱥᱠᱟᱹ, ᱤᱥᱚᱨᱟᱜ ᱠᱟᱛᱷᱟᱭ ᱟᱛᱟᱝ ᱠᱮᱫᱟ, ᱟᱹᱰᱤ ᱛᱮ ᱟᱹᱰᱤ ᱠᱩᱥᱤ ᱨᱟᱹᱥᱠᱟᱹ᱾ ᱢᱮᱱᱠᱷᱟᱱ ᱤᱱᱟᱹ ᱛᱟᱭᱚᱢ ᱪᱮᱫ ᱞᱮᱠᱟ? ᱟᱭᱟᱜ ᱤᱥᱚᱨᱟᱜ ᱠᱟᱛᱷᱟ ᱵᱟᱭ ᱨᱮᱦᱮᱫ ᱦᱚᱪᱚᱣᱟᱜ ᱠᱷᱟᱱ, ᱪᱮᱫ ᱞᱮᱠᱟ ᱚᱱᱟ ᱫᱷᱤᱨᱤ ᱦᱟᱥᱟ ᱨᱮ ᱨᱮᱦᱮᱫ ᱵᱟᱭ ᱧᱟᱢ ᱞᱮᱫᱟ, ᱨᱚᱥ ᱵᱟᱭ ᱧᱟᱢ ᱞᱮᱫᱟ, ᱨᱮᱦᱮᱫ ᱵᱟᱝ ᱪᱟᱞᱟᱣ ᱞᱮᱱᱟ, ᱚᱱᱟᱛᱮ ᱪᱤᱠᱟᱹᱭᱮᱱᱟ? ᱨᱚᱸᱜᱚᱭᱮᱱᱟ, ᱨᱚᱦᱚᱲ ᱠᱩᱲᱪᱩᱫ ᱮᱱᱟ᱾ ᱚᱱᱠᱟ ᱞᱮᱠᱟᱜᱮ ᱤᱥᱚᱨᱟᱜ ᱠᱟᱛᱷᱟᱢ ᱟᱸᱡᱚᱢ ᱠᱮᱫᱟ, ᱟᱸᱡᱚᱢ ᱢᱟᱢ ᱟᱸᱡᱚᱢ ᱠᱮᱫ, ᱟᱸᱡᱚᱢ ᱥᱟᱶᱛᱮ ᱟᱹᱰᱤ ᱟᱸᱴᱮᱢ ᱨᱟᱹᱥᱠᱟᱹᱭᱮᱱᱟ, ᱟᱹᱰᱤᱢ ᱠᱩᱥᱤᱭᱮᱱᱟ, ᱢᱮᱱᱠᱷᱟᱱ ᱵᱟᱢ ᱨᱮᱦᱮᱫ ᱦᱚᱪᱚᱣᱟᱫᱟ, ᱢᱚᱱᱮ ᱚᱱᱛᱚᱨ ᱨᱮ ᱵᱟᱢ ᱜᱟᱰᱟᱣ ᱦᱚᱪᱚᱣᱟᱫᱟ᱾ ᱟᱨ ᱤᱱᱟᱹ ᱛᱟᱭᱚᱢ ᱪᱮᱫ ᱪᱤᱠᱟᱹᱭᱮᱱᱟ? ᱛᱷᱚᱲᱟ ᱫᱤᱱ ᱵᱟᱫ ᱫᱚ ᱵᱤᱰᱟᱹᱣ ᱨᱮᱢ ᱯᱟᱲᱟᱣᱮᱱᱟ, ᱟᱨ ᱤᱱᱟᱹ ᱛᱟᱭᱚᱢ ᱫᱚ ᱟᱢᱮᱢ ᱯᱟᱹᱪ ᱨᱩᱣᱟᱹᱲᱮᱱᱟ᱾ ᱤᱢᱳᱥᱚᱱᱟᱞ ᱦᱚᱲ, ᱚᱦᱚᱧ ᱢᱮᱱ ᱠᱮᱭᱟ ᱤᱢᱳᱥᱚᱱ ᱫᱚ ᱥᱟᱱᱛᱟᱞᱤ ᱛᱮᱫᱚ ᱪᱮᱫ ᱵᱚᱱ ᱢᱮᱱᱟ? ᱯᱟᱥᱮᱡ ᱯᱮ ᱵᱩᱡᱽ, ᱚᱦᱚᱧ ᱢᱮᱱ ᱠᱮᱭᱟ ᱛᱤᱱᱟᱹᱜ ᱦᱚᱲ ᱯᱮ ᱵᱩᱡᱽ ᱫᱟᱲᱮᱭᱟᱜ ᱛᱟᱵᱚᱱᱟ᱾ ᱤᱢᱳᱥᱚᱱᱟᱞ ᱦᱚᱲ ᱫᱚ ᱱᱚᱝᱠᱟᱱ ᱦᱚᱲ ᱵᱚᱱ ᱢᱮᱛᱟ ᱠᱚᱣᱟ ᱡᱟᱦᱟᱸᱭ ᱱᱟᱥᱮᱭᱟᱜ ᱛᱮᱜᱮ ᱟᱹᱰᱤ ᱟᱸᱴᱮ ᱠᱩᱥᱤ ᱜᱚᱫᱚᱜᱼᱟ, ᱱᱟᱥᱮᱭᱟᱜ ᱛᱮᱜᱮ ᱟᱹᱰᱤ ᱩᱛᱟᱹᱨᱮ ᱵᱷᱟᱵᱽᱱᱟ ᱜᱚᱫᱚᱜᱼᱟ᱾ ᱤᱢᱳᱥᱚᱱ ᱨᱮ ᱵᱟᱝ ᱠᱟᱛᱮ ᱤᱥᱚᱨᱟᱜ ᱠᱟᱛᱷᱟ ᱨᱮ ᱡᱮᱢᱚᱱ ᱵᱚᱱ ᱴᱮᱦᱟᱸᱰᱚᱜ᱾ ᱪᱮᱫ ᱞᱮᱠᱟ ᱚᱱᱟ ᱤᱛᱟᱹ ᱫᱚ ᱚᱱᱟ ᱫᱷᱤᱨᱤ ᱦᱟᱥᱟ ᱨᱮ ᱧᱩᱨᱦᱟᱹᱭᱮᱱ ᱛᱮ ᱵᱟᱝ ᱨᱮᱦᱮᱫ ᱞᱮᱱᱟ, ᱟᱨ ᱚᱱᱟ ᱤᱭᱟᱹᱛᱮ ᱚᱱᱟ ᱫᱚ ᱵᱟᱝ ᱜᱮᱞᱮ ᱵᱤᱞᱤ ᱞᱮᱱᱟ᱾ ᱚᱱᱠᱟ ᱞᱮᱠᱟᱜᱮ ᱡᱩᱫᱤ ᱟᱵᱚ ᱫᱚ ᱟᱵᱚᱣᱟᱜ ᱤᱢᱳᱥᱚᱱ ᱨᱮᱜᱮ ᱵᱟᱹᱲᱛᱤ ᱴᱮᱦᱟᱰ ᱟᱠᱟᱭ ᱵᱚᱱ ᱛᱟᱦᱮᱱᱟ, ᱳ, ᱛᱮᱦᱮᱧ ᱫᱚ ᱟᱹᱰᱤ ᱢᱚᱡᱽ ᱤᱧ ᱟᱹᱭᱠᱟᱹᱣ ᱮᱫᱟ, ᱚᱱᱟᱛᱮ ᱟᱹᱰᱤ ᱨᱟᱹᱥᱠᱟᱹ, ᱟᱹᱰᱤ ᱠᱩᱥᱤ, ᱜᱤᱨᱡᱟᱹ ᱤᱧ ᱪᱟᱞᱟᱜᱼᱟ᱾ ᱢᱮᱱᱠᱷᱟᱱ ᱤᱧᱟᱹᱜ ᱤᱢᱳᱥᱚᱱ ᱨᱮ, ᱤᱧᱟᱹᱜ ᱢᱚᱱᱮ ᱨᱮ ᱡᱩᱫᱤ ᱫᱩᱠ ᱤᱧ ᱟᱹᱭᱠᱟᱹᱣ ᱮᱫᱟ, ᱛᱮᱦᱮᱧ ᱵᱟᱝ ᱢᱚᱡᱽ ᱤᱧ ᱟᱹᱭᱠᱟᱹᱣ ᱮᱫᱟ, ᱛᱚᱵᱮ ᱫᱚ ᱵᱟᱹᱧ ᱪᱟᱞᱟᱜᱼᱟ ᱥᱮ ᱵᱟᱹᱧ ᱯᱟᱲᱦᱟᱣᱟ ᱤᱥᱚᱨᱟᱜ ᱠᱟᱛᱷᱟ᱾ ᱢᱤᱫ ᱵᱟᱨ ᱦᱚᱲ ᱢᱮᱱᱟᱜ ᱠᱚᱣᱟ, ᱩᱱᱠᱩᱣᱟᱜ ᱡᱤᱵᱚᱱ ᱫᱚ ᱟᱹᱰᱤ ᱛᱮ ᱟᱹᱰᱤ ᱤᱢᱳᱥᱚᱱᱟᱞ ᱛᱟᱦᱮᱱᱟ, ᱟᱹᱰᱤ ᱟᱹᱰᱤ ᱠᱩᱥᱤ, ᱟᱹᱰᱤ ᱵᱷᱟᱵᱽᱱᱟ᱾ ᱚᱠᱟ ᱡᱚᱠᱷᱚᱡ ᱫᱚ ᱟᱹᱰᱤ ᱛᱮ ᱟᱹᱰᱤ ᱠᱩᱥᱤ, ᱚᱠᱟ ᱡᱚᱠᱷᱚᱡ ᱫᱚ ᱟᱹᱰᱤ ᱵᱷᱟᱵᱽᱱᱟ᱾ ᱟᱨ ᱱᱚᱝᱠᱟᱱ ᱦᱚᱲ ᱫᱚ ᱤᱥᱚᱨᱟᱜ ᱠᱟᱛᱷᱟᱭ ᱟᱸᱡᱚᱢ ᱜᱚᱫ ᱠᱮᱫᱟ, ᱠᱩᱥᱤ ᱜᱚᱫ ᱮᱱᱟᱭ, ᱟᱹᱰᱤ ᱨᱟᱹᱥᱠᱟᱹ ᱜᱚᱫ, ᱯᱟᱹᱛᱭᱟᱹᱣ ᱜᱚᱫ ᱮᱱᱟᱭ, ᱢᱮᱱᱠᱷᱟᱱ ᱫᱚᱥᱟᱨ ᱦᱤᱞᱳᱜ ᱜᱮ ᱪᱮᱫ ᱪᱤᱠᱟᱹᱜ ᱠᱟᱱᱟ? ᱵᱤᱰᱟᱹᱣ ᱨᱮ ᱯᱟᱲᱟᱣ ᱮᱱᱟ, ᱩᱱᱤ ᱫᱚᱭ ᱯᱟᱹᱪ ᱨᱩᱣᱟᱹᱲ ᱮᱱᱟ᱾ ᱟᱢ ᱫᱚ ᱢᱚᱡᱽ ᱮᱢ ᱟᱹᱭᱠᱟᱹᱣ ᱟᱨ ᱵᱟᱢ ᱟᱹᱭᱠᱟᱹᱣ, ᱟᱢ ᱫᱚ ᱨᱟᱹᱥᱠᱟᱹᱢ ᱟᱹᱭᱠᱟᱹᱣ ᱟᱨ ᱵᱟᱝ ᱟᱹᱭᱠᱟᱹᱣ, ᱤᱥᱚᱨᱟᱜ ᱠᱟᱛᱷᱟ ᱫᱚ ᱥᱟᱹᱨᱤ ᱜᱮᱭᱟ᱾ ᱤᱥᱚᱨ ᱟᱢᱮ ᱫᱩᱞᱟᱹᱲᱮᱫ ᱢᱮᱭᱟ, ᱢᱚᱛᱞᱚᱵ ᱮ ᱫᱩᱞᱟᱹᱲᱮᱫ ᱢᱮᱭᱟ᱾ ᱟᱢ ᱛᱤᱦᱤᱧ ᱡᱩᱫᱤ ᱵᱟᱢ ᱟᱴᱠᱟᱨ ᱫᱟᱲᱮᱭᱟᱜ ᱠᱟᱱ ᱤᱥᱚᱨᱟᱜ ᱫᱩᱞᱟᱹᱲ, ᱮᱱ ᱨᱮᱦᱚᱸ ᱤᱥᱚᱨ ᱫᱚᱭ ᱫᱩᱞᱟᱹᱲᱮᱫ ᱢᱮᱜᱮᱭᱟ᱾ ᱛᱤᱦᱤᱧ ᱥᱚᱭᱛᱟᱱ ᱱᱚᱣᱟᱭ ᱢᱮᱱ ᱫᱟᱲᱮᱭᱟᱢᱟ, "ᱟᱢ ᱫᱚ ᱤᱥᱚᱨ ᱵᱟᱵᱟ ᱵᱟᱭ ᱫᱩᱞᱟᱹᱲᱮᱫ ᱢᱮᱭᱟ, ᱟᱢ ᱫᱚ ᱱᱩᱱᱟᱹᱜ ᱵᱟᱹᱲᱤᱡ ᱦᱚᱲ ᱠᱟᱱᱟ, ᱤᱥᱚᱨ ᱵᱟᱭ ᱫᱩᱞᱟᱹᱲᱮᱫ ᱢᱮ ᱠᱟᱱᱟ᱾" ᱵᱟᱝ, ᱤᱥᱚᱨ ᱫᱚ ᱟᱵᱚ ᱡᱚᱛᱚᱭ ᱫᱩᱞᱟᱹᱲᱮᱫ ᱵᱚᱱᱟ᱾ ᱟᱵᱚ ᱫᱚ ᱚᱱᱟ ᱤᱭᱟᱹᱛᱮ ᱤᱥᱚᱨᱟᱜ ᱠᱟᱛᱷᱟ ᱨᱮᱵᱚᱱ ᱴᱮᱦᱟᱰᱚᱜᱼᱟ᱾ ᱤᱧ ᱵᱟᱵᱚᱫ ᱤᱥᱚᱨᱟᱜ ᱠᱟᱛᱷᱟ ᱪᱮᱫ ᱮ ᱢᱮᱱᱫᱟ? ᱤᱧᱟᱹᱜ ᱠᱟᱹᱭ ᱵᱟᱵᱚᱫ ᱤᱥᱚᱨᱟᱜ ᱠᱟᱛᱷᱟ ᱪᱮᱫ ᱮ ᱢᱮᱱᱫᱟ? ᱤᱥᱚᱨ ᱠᱟᱹᱭ ᱮ ᱟᱹᱭᱠᱟᱹᱣ ᱟᱠᱟᱫᱟ, ᱢᱟᱱᱮ ᱟᱹᱭᱠᱟᱹᱣ ᱟᱠᱟᱫᱟ᱾ ᱤᱧᱟᱹᱜ ᱠᱟᱹᱭ ᱡᱩᱫᱤᱧ ᱢᱟᱱᱟᱣ ᱠᱮᱫ, ᱤᱥᱚᱨ ᱴᱷᱮᱱ ᱡᱩᱫᱤ ᱤᱠᱟᱹᱧ ᱠᱷᱚᱡᱽ ᱠᱮᱫ, ᱤᱥᱚᱨ ᱵᱟᱵᱟ ᱤᱧᱟᱹᱜ ᱠᱟᱹᱭ ᱮ ᱟᱹᱭᱠᱟᱹᱣ ᱟᱠᱟᱫ ᱛᱤᱧᱟᱹ, ᱟᱡ ᱨᱮᱱ ᱜᱤᱫᱽᱨᱟᱹᱭ ᱵᱮᱱᱟᱣ ᱟᱠᱟᱫ ᱛᱤᱧᱟᱹ᱾ ᱛᱮᱥᱟᱨᱟᱜ ᱵᱚᱱ ᱧᱮᱞ ᱮᱫᱟ, ᱡᱟᱹᱱᱩᱢ ᱡᱷᱟᱹᱣᱟᱹ ᱛᱟᱞᱟᱨᱮ ᱧᱩᱨᱮᱱ ᱤᱛᱟᱹ ᱛᱮ ᱫᱚ ᱩᱱᱠᱩ ᱞᱟᱹᱜᱤᱫ ᱜᱮ ᱨᱚᱲ ᱟᱠᱟᱱᱟ, ᱚᱠᱚᱭ ᱫᱚᱠᱚ ᱟᱸᱡᱚᱢᱮᱫ ᱠᱟᱱ, ᱢᱮᱱᱠᱷᱟᱱ ᱡᱤᱭᱚᱱ ᱨᱮᱭᱟᱜ ᱦᱚᱨ ᱛᱮ ᱪᱟᱞᱟᱜ ᱪᱟᱞᱟᱜ ᱛᱮ ᱜᱷᱟᱨᱚᱸᱡᱽ ᱨᱮᱭᱟᱜ ᱫᱟᱹᱱᱫ ᱵᱷᱟᱵᱽᱱᱟ, ᱫᱷᱚᱱ ᱫᱩᱨᱤᱵᱽ ᱟᱨ ᱥᱩᱠ ᱛᱟᱞᱟ ᱨᱮᱠᱚ ᱛᱮᱱ ᱟᱹᱪᱩᱜ ᱠᱟᱱᱟ ᱟᱨ ᱚᱱᱟᱛᱮ ᱩᱱᱠᱩ ᱫᱚ ᱡᱤᱭᱚᱱ ᱨᱮ ᱵᱟᱠᱚ ᱜᱮᱞᱮ ᱵᱤᱞᱤᱜ ᱠᱟᱱᱟ᱾ ᱜᱮᱞᱮ ᱵᱤᱞᱤ ᱤᱛᱟᱹ᱾ ᱛᱚᱵᱮ ᱱᱚᱣᱟ ᱤᱛᱟᱹ ᱨᱮᱱᱟᱝ ᱛᱩᱞᱱᱟ ᱫᱚ ᱩᱱᱤ ᱦᱚᱲ ᱥᱚᱸᱜᱮ, ᱥᱮ ᱱᱚᱣᱟ ᱤᱛᱟᱹ ᱚᱠᱟᱴᱟᱜ ᱡᱟᱹᱱᱩᱢ ᱡᱷᱟᱹᱣᱟᱹ ᱨᱮ ᱧᱩᱨᱦᱟᱹᱭᱮᱱ, ᱚᱱᱟ ᱡᱟᱹᱱᱩᱢ ᱡᱷᱟᱹᱣᱟᱹ ᱨᱮᱱᱟᱝ ᱦᱟᱥᱟ ᱨᱮᱱᱟᱝ ᱛᱩᱞᱱᱟ ᱫᱚ ᱯᱨᱚᱵᱷᱩ ᱡᱤᱥᱩ ᱢᱟᱹᱥᱤ ᱢᱤᱫᱴᱮᱱ ᱱᱚᱝᱠᱟᱱ ᱦᱚᱲ ᱥᱚᱸᱜᱮ ᱮ ᱛᱩᱞᱱᱟ ᱟᱠᱟᱫᱟ, ᱡᱟᱦᱟᱸᱭ ᱫᱚ ᱟᱛᱟᱝ ᱠᱮᱫᱟᱭ ᱤᱥᱚᱨᱟᱜ ᱠᱟᱛᱷᱟ, ᱯᱟᱹᱛᱭᱟᱹᱣ ᱦᱚᱸᱭ ᱯᱟᱹᱛᱭᱟᱹᱣ ᱮᱱᱟ, ᱢᱮᱱᱠᱷᱟᱱ ᱩᱱᱤᱭᱟᱜ ᱡᱤᱵᱚᱱ ᱨᱮ ᱜᱷᱟᱨᱚᱸᱡᱽ ᱨᱮᱱᱟᱝ ᱵᱷᱟᱵᱽᱱᱟ ᱪᱤᱱᱛᱟᱹ ᱟᱨ ᱫᱷᱟᱹᱨᱛᱤ ᱨᱮᱭᱟᱜ ᱫᱷᱚᱱ ᱫᱩᱨᱤᱵᱽ ᱟᱨ ᱥᱩᱠ ᱛᱟᱞᱟᱨᱮ ᱵᱟᱹᱭ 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 ᱛᱮ ᱪᱤᱠᱟᱹᱭᱮᱱᱟ? ᱤᱥᱚᱨᱟᱜ ᱚᱱᱟ ᱠᱟᱛᱷᱟ ᱫᱚᱭ ᱫᱮᱭᱟ ᱠᱮᱫᱟ᱾ ᱯᱟᱹᱛᱭᱟᱹᱣ ᱫᱚᱭ ᱟᱫ ᱠᱮᱫᱟ, ᱯᱟᱹᱛᱭᱟᱹᱣ ᱠᱷᱚᱱ ᱫᱚᱭ ᱩᱰᱩᱠ ᱮᱱᱟ᱾ ᱤᱥᱚᱨᱟᱜ ᱠᱟᱛᱷᱟ ᱫᱚ ᱩᱱᱤᱭᱟᱜ ᱡᱤᱵᱚᱱ ᱨᱮ ᱛᱮᱦᱮᱧ ᱫᱚ ᱟᱨ ᱵᱟᱭ ᱠᱟᱹᱢᱤᱭᱮᱫᱟ᱾ ᱵᱟᱭᱵᱮᱞ ᱫᱚ ᱩᱱᱤ ᱫᱚ ᱛᱮᱦᱮᱧ ᱫᱚ ᱵᱟᱭ ᱯᱟᱲᱦᱟᱜ ᱠᱟᱱᱟ᱾ ᱤᱥᱚᱨᱟᱜ ᱠᱟᱛᱷᱟ ᱫᱚ ᱟᱨ ᱩᱱᱤᱭᱟᱜ ᱚᱱᱛᱚᱨ ᱨᱮ ᱡᱟᱭᱜᱟ ᱵᱟᱭ ᱧᱟᱢ ᱮᱫᱟ᱾ ᱚᱱᱟᱛᱮ ᱚᱱᱟ ᱤᱥᱚᱨᱟᱜ ᱠᱟᱛᱷᱟ ᱫᱚ ᱩᱱᱤᱭᱟᱜ ᱚᱱᱛᱚᱨ ᱨᱮᱫᱚ ᱵᱟᱝ ᱜᱮᱞᱮ ᱵᱤᱞᱤᱜ ᱠᱟᱱᱟ᱾ ᱟᱨ ᱵᱷᱟᱹᱜᱤ ᱦᱟᱥᱟ ᱨᱮ ᱧᱩᱨᱮᱱ ᱤᱛᱟᱹ ᱛᱮᱫᱚ ᱩᱱᱠᱩ ᱞᱟᱹᱜᱤᱫ ᱜᱮ ᱨᱚᱲ ᱟᱠᱟᱱᱟ, ᱚᱠᱚᱭ ᱫᱚ ᱠᱷᱟᱹᱴᱤ ᱟᱨ ᱥᱚᱲᱟ ᱢᱚᱱ ᱛᱮ ᱚᱱᱟ ᱠᱟᱛᱷᱟ ᱟᱸᱡᱚᱢ ᱠᱟᱛᱮ ᱠᱟᱡᱟᱠ ᱛᱮᱠᱚ ᱥᱟᱵ ᱫᱚᱦᱚ ᱡᱚᱝ ᱠᱟᱱ ᱟᱨ ᱚᱱᱟᱨᱮ ᱴᱟᱨᱦᱟᱣ ᱟᱠᱟᱭ ᱛᱟᱦᱮᱱ ᱛᱮ ᱡᱤᱭᱚᱱ ᱨᱮᱠᱚ ᱜᱮᱞᱮ ᱵᱤᱞᱤᱜ ᱠᱟᱱᱟ᱾ ᱱᱩᱭ ᱦᱚᱲ ᱫᱚ ᱠᱷᱟᱹᱴᱤ ᱟᱨ ᱥᱚᱲᱟ ᱢᱚᱱ ᱛᱮ ᱚᱱᱟ ᱠᱟᱛᱷᱟᱭ ᱟᱸᱡᱚᱢ ᱮᱫᱟ᱾ ᱛᱚᱵᱮ ᱛᱮᱦᱮᱧᱟᱜ ᱚᱱᱟ ᱯᱨᱚᱵᱷᱩ ᱡᱤᱥᱩ ᱢᱟᱹᱥᱤᱭᱟᱜ ᱠᱟᱛᱷᱟ ᱟᱨ ᱢᱤᱫ ᱫᱚᱢ ᱤᱧ ᱫᱤᱥᱟᱹ ᱨᱩᱣᱟᱹᱲ ᱦᱚᱪᱚ ᱵᱚᱱᱟ᱾ ᱪᱮᱫ ᱮ ᱢᱮᱱ ᱠᱮᱫᱟ? ᱫᱤᱣᱦᱟᱹ ᱫᱚ ᱡᱮᱨᱮᱫ ᱠᱟᱛᱮ ᱚᱠᱟ ᱨᱮᱠᱚ ᱫᱚᱦᱚᱭᱟ? ᱯᱟᱨᱠᱚᱢ ᱞᱟᱛᱟᱨ ᱨᱮᱫᱚ ᱵᱟᱠᱚ ᱫᱚᱦᱚᱭᱟ, ᱪᱟᱹᱣᱠᱤ ᱞᱟᱛᱟᱨ ᱨᱮᱫᱚ ᱵᱟᱠᱚ ᱫᱚᱦᱚᱭᱟ, ᱠᱷᱟᱹᱪᱞᱟᱹᱜ ᱛᱮᱫᱚ ᱵᱟᱠᱚ ᱦᱟᱹᱨᱩᱵ ᱠᱟᱜᱼᱟ᱾ ᱚᱱᱠᱟ ᱞᱮᱠᱟᱜᱮ ᱤᱥᱚᱨ ᱦᱚᱸ ᱟᱭᱟᱜ ᱠᱟᱛᱷᱟ ᱫᱚ ᱵᱟᱭ ᱩᱠᱩ ᱪᱩᱠᱩ ᱨᱮ ᱱᱤᱛᱚᱜ ᱫᱚ ᱵᱟᱭ ᱫᱚᱦᱚ ᱟᱠᱟᱫᱟ᱾ ᱡᱚᱛᱚ ᱡᱤᱱᱤᱥ ᱜᱮ ᱠᱷᱩᱞᱟᱹᱢ ᱠᱷᱩᱞᱟ ᱮᱢ ᱠᱮᱫᱟᱭ᱾ ᱚᱱᱟᱛᱮ ᱯᱨᱚᱵᱷᱩᱭ ᱢᱮᱱᱫᱟ, ᱪᱮᱫ ᱞᱮᱠᱟ ᱫᱤᱣᱦᱟᱹ ᱫᱚ ᱡᱮᱨᱮᱫ ᱠᱟᱛᱮ ᱵᱟᱯᱮ ᱦᱟᱹᱨᱩᱵ ᱠᱟᱜ, ᱵᱟᱯᱮ ᱩᱠᱩ ᱠᱟᱜ, ᱚᱱᱠᱟ ᱞᱮᱠᱟᱜᱮ ᱤᱥᱚᱨ ᱦᱚᱸ ᱟᱭᱟᱜ ᱠᱟᱛᱷᱟ ᱫᱚ ᱱᱤᱛᱚᱜ ᱫᱚ ᱵᱟᱭ ᱩᱠᱩ ᱟᱠᱟᱫᱟ᱾ ᱟᱨ ᱚᱱᱟ ᱤᱭᱟᱹᱛᱮ ᱤᱥᱚᱨᱟᱜ ᱠᱟᱛᱷᱟ ᱫᱚ ᱟᱹᱰᱤ ᱛᱮ ᱟᱹᱰᱤ ᱢᱚᱱᱮ ᱞᱟᱜᱟᱣ ᱠᱟᱛᱮ ᱟᱸᱡᱚᱢ ᱯᱮ᱾ ᱮᱱᱛᱮ ᱢᱮᱱᱟᱜ ᱛᱟᱭᱤᱡ ᱫᱚᱭ ᱮᱢ ᱦᱚᱪᱚᱜᱼᱟ, ᱟᱨ ᱵᱟᱹᱱᱩᱜ ᱛᱟᱭᱤᱡ ᱫᱚ ᱚᱠᱟ ᱢᱮᱱᱟᱜ ᱚᱱᱟ ᱦᱚᱸᱭ ᱨᱮᱡ ᱦᱚᱪᱚᱜᱼᱟ᱾ ᱫᱮᱞᱟ ᱵᱚᱱ ᱞᱟᱦᱟ ᱥᱮᱫ ᱢᱤᱫ ᱵᱟᱨ ᱠᱟᱛᱷᱟ ᱟᱨᱦᱚᱸ ᱨᱚᱲ ᱠᱟᱛᱮ ᱵᱚᱱ ᱢᱩᱪᱟᱹᱫᱟ᱾ ᱛᱚᱵᱮ ᱤᱛᱟᱹ ᱫᱚ ᱵᱟᱝ, ᱦᱟᱥᱟ ᱨᱮ ᱜᱮᱞᱮ ᱵᱤᱞᱤᱜ ᱨᱮᱭᱟᱜ ᱵᱷᱮᱫ ᱫᱚ ᱢᱮᱱᱟᱜᱼᱟ᱾ ᱤᱛᱟᱹ ᱫᱚ ᱵᱟᱝ, ᱦᱟᱥᱟ ᱨᱮ ᱜᱮᱞᱮ ᱵᱤᱞᱤᱜ ᱨᱮᱭᱟᱜ ᱵᱷᱮᱫ ᱫᱚ ᱢᱮᱱᱟᱜᱼᱟ᱾ ᱤᱛᱟᱹ ᱫᱚ ᱡᱚᱛᱚ ᱜᱮ, ᱡᱟᱦᱟᱸᱴᱟᱜ ᱦᱟᱥᱟ ᱨᱮᱜᱮ ᱧᱩᱨᱦᱟᱹᱭᱮᱱ, ᱤᱛᱟᱹ ᱫᱚ ᱢᱤᱫ ᱜᱮ ᱛᱟᱦᱮᱸ ᱠᱟᱱᱟ᱾ ᱚᱱᱟ ᱤᱛᱟᱹ ᱨᱮᱫᱚ ᱡᱟᱦᱟᱱ ᱫᱳᱥ ᱫᱚ ᱵᱟᱝ ᱛᱟᱦᱮᱸ ᱠᱟᱱᱟ᱾ ᱫᱳᱥ ᱫᱚ ᱪᱮᱫ ᱨᱮ ᱛᱟᱦᱮᱸ ᱠᱟᱱᱟ? ᱦᱟᱥᱟ ᱨᱮ ᱛᱟᱦᱮᱸ ᱠᱟᱱᱟ᱾ ᱤᱛᱟᱹ ᱫᱚ ᱵᱟᱝ, ᱦᱟᱥᱟ ᱨᱮ ᱜᱮᱞᱮ ᱵᱤᱞᱤᱜ ᱨᱮᱭᱟᱜ ᱵᱷᱮᱫ ᱫᱚ ᱢᱮᱱᱟᱜᱼᱟ᱾ ᱛᱮᱦᱮᱧ ᱤᱥᱚᱨᱟᱜ ᱠᱟᱛᱷᱟ ᱫᱚ ᱵᱟᱝ, ᱤᱥᱚᱨᱟᱜ ᱠᱟᱛᱷᱟ ᱫᱚ ᱡᱩᱫᱤ ᱢᱚᱡᱽ ᱛᱮᱢ ᱟᱸᱡᱚᱢ, ᱢᱚᱱᱮ ᱚᱱᱛᱚᱨ ᱨᱮᱢ ᱜᱟᱰᱟᱣ ᱠᱟᱜ, ᱛᱚᱵᱮ ᱫᱚ ᱜᱮᱞᱮ ᱵᱤᱞᱤᱜ ᱜᱮᱭᱟ᱾ ᱛᱚᱵᱮ ᱚᱱᱟ ᱤᱭᱟᱹᱛᱮ ᱤᱥᱚᱨᱟᱜ ᱠᱟᱛᱷᱟ ᱜᱮᱞᱮ ᱵᱤᱞᱤᱜ ᱫᱚ ᱤᱥᱚᱨᱟᱜ ᱠᱟᱛᱷᱟ ᱨᱮᱫᱚ ᱵᱟᱝ, ᱟᱵᱚ ᱨᱮ ᱚᱱᱟ ᱫᱚ ᱴᱮᱦᱟᱴ ᱟᱠᱟᱱᱟ᱾ ᱪᱮᱫ ᱞᱮᱠᱟ ᱱᱚᱰᱮ ᱵᱚᱱ ᱧᱮᱞ ᱞᱮᱫᱟ, 18 ᱠᱟᱹᱞᱤ ᱨᱮ ᱢᱮᱱᱫᱟ, ᱚᱱᱟᱛᱮ ᱪᱮᱫ ᱞᱮᱠᱟ ᱯᱮ ᱟᱸᱡᱚᱢᱮᱫ ᱠᱟᱱ, ᱚᱱᱟ ᱨᱮᱭᱟᱝ ᱢᱚᱱᱮᱭᱟᱜ ᱯᱮ᱾ ᱪᱮᱫ ᱞᱮᱠᱟ ᱯᱮ ᱟᱸᱡᱚᱢᱮᱫᱟ, ᱢᱚᱱᱮᱭᱟᱜ ᱯᱮ᱾ ᱤᱥᱚᱨᱟᱜ ᱠᱟᱛᱷᱟ ᱨᱮᱵᱚᱱ ᱢᱚᱱᱮᱭᱟ, ᱤᱥᱚᱨᱟᱜ ᱠᱟᱛᱷᱟ ᱵᱚᱱ ᱯᱟᱲᱦᱟᱣ, ᱤᱥᱚᱨᱟᱜ ᱠᱟᱛᱷᱟ ᱵᱚᱱ ᱟᱸᱡᱚᱢ, ᱢᱚᱱᱮ ᱞᱟᱜᱟᱣ ᱠᱟᱛᱮ ᱵᱚᱱ ᱟᱸᱡᱚᱢ᱾ ᱥᱮᱨᱮᱧ ᱠᱚ 118 ᱦᱟᱹᱴᱤᱧ ᱨᱮᱱᱟᱜ 11 ᱠᱟᱹᱞᱤ ᱨᱮ ᱱᱚᱝᱠᱟᱭ ᱢᱮᱱᱫᱟ, "ᱟᱢᱟᱜ ᱠᱟᱛᱷᱟ ᱫᱚ ᱤᱧᱟᱹᱜ ᱚᱱᱛᱚᱨ ᱨᱮᱧ ᱫᱚᱦᱚ ᱟᱠᱟᱫᱟ᱾ ᱟᱢᱟᱜ ᱠᱟᱛᱷᱟ ᱫᱚ ᱤᱧᱟᱹᱜ ᱚᱱᱛᱚᱨ ᱨᱮᱧ ᱫᱚᱦᱚ ᱟᱠᱟᱫᱟ᱾" ᱢᱮᱱᱟᱜ ᱛᱟᱭ, ᱩᱱᱤ ᱫᱚ ᱟᱨᱦᱚᱸᱭ ᱮᱢ ᱚᱪᱚᱜᱼᱟ᱾ ᱢᱮᱱᱟᱜ ᱛᱟᱭᱤᱡ ᱫᱚ ᱟᱨᱦᱚᱸᱭ ᱮᱢ ᱚᱪᱚᱜᱼᱟ᱾ ᱮᱱᱛᱮ ᱢᱤᱫᱴᱮᱱ ᱦᱚᱲ ᱛᱤᱱᱟᱹᱜ ᱤᱥᱚᱨᱟᱜ ᱠᱟᱛᱷᱟᱭ ᱜᱟᱱᱰᱚᱱ, ᱛᱤᱱᱟᱹᱜ ᱮ ᱚᱱᱟ ᱵᱟᱰᱟᱭ ᱞᱟᱹᱜᱤᱫ ᱮ ᱠᱩᱨᱩᱢᱩᱴᱩᱭ, ᱩᱱᱟᱹᱜ ᱜᱮ ᱚᱱᱟ ᱫᱚᱭ ᱵᱩᱡᱽ ᱤᱫᱤᱭᱟ᱾ ᱟᱨ ᱛᱤᱱᱟᱹᱜ ᱮ ᱵᱩᱡᱽ ᱤᱫᱤᱭᱟ, ᱩᱱᱟᱹᱜ ᱜᱮ ᱩᱱᱤ ᱫᱚ ᱟᱨᱦᱚᱸ ᱯᱟᱲᱦᱟᱣ ᱨᱮᱱᱟᱝ ᱥᱟᱱᱟ ᱩᱱᱤ ᱨᱮ ᱦᱮᱡ ᱤᱫᱤᱜᱼᱟ᱾ ᱟᱨ ᱱᱚᱝᱠᱟ ᱞᱮᱠᱟᱛᱮ ᱩᱱᱤᱭᱟᱜ ᱡᱤᱵᱚᱱ ᱨᱮᱫᱚ ᱤᱥᱚᱨᱟᱜ ᱠᱟᱛᱷᱟ ᱫᱚ ᱯᱮᱨᱮᱡ ᱤᱫᱤᱜᱼᱟ, ᱯᱮᱨᱮᱡ ᱤᱫᱤᱜᱼᱟ, ᱯᱮᱨᱮᱡ ᱤᱫᱤᱜᱼᱟ᱾ ᱟᱨ ᱤᱥᱚᱨᱟᱜ ᱠᱟᱛᱷᱟ ᱫᱚ ᱩᱱᱤᱭᱟᱜ ᱢᱚᱱᱮ ᱚᱱᱛᱚᱨ ᱨᱮ ᱥᱮ ᱩᱱᱤᱭᱟᱜ ᱡᱤᱵᱚᱱ ᱨᱮ ᱜᱮᱞᱮ ᱵᱤᱞᱤᱜᱼᱟ᱾ ᱛᱟᱨ ᱢᱟᱱᱮ, ᱟᱢᱟᱜ ᱡᱩᱫᱤ ᱢᱮᱱᱟᱜ, ᱟᱢ ᱡᱩᱫᱤ ᱤᱥᱚᱨᱟᱜ ᱠᱟᱛᱷᱟᱢ ᱟᱛᱟᱝ ᱮᱫ, ᱟᱢ ᱡᱩᱫᱤ ᱢᱮᱱᱟᱜ, ᱟᱢ ᱡᱩᱫᱤ ᱤᱥᱚᱨᱟᱜ ᱠᱟᱛᱷᱟᱢ ᱜᱮᱞᱮ ᱵᱤᱞᱤ ᱚᱪᱚᱣᱟᱜ ᱠᱷᱟᱱ, ᱛᱚᱵᱮ ᱫᱚ ᱚᱱᱟ ᱫᱚ ᱟᱨᱜᱮ ᱵᱟᱹᱲᱛᱤᱜᱼᱟ᱾ ᱢᱮᱱᱠᱷᱟᱱ ᱡᱩᱫᱤ ᱵᱟᱢ ᱟᱛᱟᱝ ᱮᱫ ᱠᱷᱟᱱ, ᱚᱠᱟᱢ ᱪᱮᱫ ᱟᱠᱟᱫ ᱥᱟᱱᱰᱮ ᱥᱠᱩᱞ ᱨᱮ, ᱚᱠᱟᱢ ᱪᱮᱫ ᱟᱠᱟᱫ ᱞᱟᱦᱟ ᱞᱟᱦᱟ ᱢᱟᱹᱥᱤ ᱨᱮᱢ ᱦᱮᱡ ᱟᱠᱟᱱ, ᱚᱱᱟ ᱦᱚᱸ ᱟᱫ ᱪᱟᱵᱟᱜᱼᱟ, ᱚᱱᱟ ᱦᱚᱸ ᱠᱷᱚᱛᱚᱢᱚᱜᱼᱟ, ᱚᱱᱟ ᱦᱚᱸ ᱥᱚᱭᱛᱟᱱ ᱫᱚ ᱨᱮᱡ ᱤᱫᱤ ᱪᱟᱵᱟᱭᱟ᱾ ᱡᱩᱫᱤ ᱥᱮᱨᱮᱧ ᱠᱚ, ᱚᱱᱟ ᱨᱮᱱᱟᱜ ᱯᱟᱹᱦᱤᱞ ᱦᱟᱹᱴᱤᱧ ᱨᱮᱱᱟᱜ ᱫᱚᱥᱟᱨ ᱟᱨ ᱛᱮᱥᱟᱨ ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱢᱮᱱᱫᱟ, ᱵᱤᱪᱠᱚᱢ ᱯᱨᱚᱵᱷᱩ ᱤᱥᱥᱚᱨᱟᱜ ᱟᱹᱱ ᱨᱮᱜᱮ ᱩᱱᱤᱭᱟᱜ ᱨᱟᱹᱥᱠᱟᱹ ᱛᱟᱭ ᱫᱚ᱾ ᱵᱷᱟᱹᱜᱟᱱ ᱜᱮᱭᱟᱭ ᱩᱱᱤ ᱦᱚᱲ᱾ ᱩᱱᱤ ᱵᱷᱟᱹᱜᱟᱱ ᱦᱚᱲ ᱫᱚ ᱯᱨᱚᱵᱷᱩ ᱤᱥᱥᱚᱨᱟᱜ ᱟᱹᱱ ᱨᱮᱜᱮ ᱩᱱᱤᱭᱟᱜ ᱨᱟᱹᱥᱠᱟᱹ ᱛᱟᱭ ᱫᱚ᱾ ᱟᱨ ᱚᱱᱟᱜᱮ ᱩᱱᱤᱭᱟᱜ ᱥᱤᱧ ᱟᱨ ᱧᱤᱫᱟᱹ ᱨᱮᱭᱟᱜ ᱫᱷᱮᱱ ᱠᱟᱱ ᱛᱟᱭᱟ, ᱥᱮ ᱫᱷᱮᱭᱟᱱ ᱠᱟᱱ ᱛᱟᱭᱟ᱾ ᱚᱱᱟ ᱨᱮᱜᱮ ᱥᱤᱧ ᱧᱤᱫᱟᱹ᱾ ᱱᱩᱭ ᱦᱚᱲ ᱫᱚ, ᱱᱩᱭ ᱦᱚᱲ ᱡᱟᱦᱟᱸᱭ ᱜᱮᱞᱮ ᱵᱤᱞᱤᱜ ᱠᱟᱱ, ᱱᱩᱭ ᱦᱚᱲ ᱡᱟᱦᱟᱸᱭ ᱤᱥᱥᱚᱨᱟᱜ ᱠᱟᱛᱷᱟ ᱟᱭᱟᱜ ᱚᱱᱛᱚᱨ ᱨᱮ ᱜᱟᱰᱟᱣ ᱚᱪᱚᱣᱟᱜ ᱠᱟᱱ, ᱜᱮᱞᱮ ᱵᱤᱞᱤ ᱚᱪᱚᱣᱟᱜ ᱠᱟᱱ, ᱩᱱᱤᱭᱟᱜ ᱫᱷᱮᱭᱟᱱ ᱫᱚ ᱥᱤᱧ ᱧᱤᱫᱟᱹ ᱚᱠᱟᱨᱮ ᱛᱟᱦᱮᱱᱟ? ᱤᱥᱥᱚᱨᱟᱜ ᱠᱟᱛᱷᱟ ᱨᱮ ᱛᱟᱦᱮᱱᱟ᱾ ᱟᱨ ᱚᱱᱟ ᱠᱟᱨᱚᱱ ᱛᱮ ᱪᱮᱫ ᱦᱩᱭᱩᱜᱼᱟ? ᱩᱱᱤ ᱫᱚ, ᱛᱮᱥᱟᱨ ᱠᱟᱹᱞᱤ ᱨᱮ, ᱩᱱᱤ ᱫᱚ ᱟᱹᱛᱩᱜ ᱫᱟᱜ ᱟᱲᱮ ᱨᱮ ᱨᱚᱦᱚᱭ ᱟᱠᱟᱱ ᱫᱟᱨᱮ ᱞᱮᱠᱟ ᱠᱟᱱᱟᱭ᱾ ᱱᱩᱭ ᱦᱚᱲ ᱡᱟᱦᱟᱸ ᱥᱤᱧ ᱧᱤᱫᱟᱹ ᱤᱥᱥᱚᱨᱟᱜ ᱠᱟᱛᱷᱟᱭ ᱫᱷᱮᱭᱟᱱᱟᱜ ᱠᱟᱱ, ᱩᱱᱤ ᱦᱚᱲᱟᱜ ᱡᱤᱵᱚᱱ ᱫᱚ ᱪᱮᱫ ᱞᱮᱠᱟᱱᱟ? ᱚᱱᱮ ᱚᱱᱟ ᱫᱟᱨᱮ ᱞᱮᱠᱟᱱᱟ, ᱡᱟᱦᱟᱸ ᱫᱚ ᱢᱤᱫᱴᱮᱱ ᱟᱹᱛᱩᱜ ᱠᱟᱱ ᱱᱟᱞᱟ ᱟᱲᱮ ᱨᱮ, ᱡᱷᱟᱨᱱᱟ ᱟᱲᱮ ᱨᱮ ᱟᱹᱛᱩᱜ ᱠᱟᱱ, ᱡᱷᱟᱨᱱᱟ ᱜᱟᱰᱟ ᱟᱲᱮ ᱨᱮ ᱢᱮᱱᱟᱜᱼᱟ, ᱚᱱᱮ ᱚᱱᱟ ᱫᱚ ᱚᱠᱛᱮ ᱱᱟᱹᱯᱤᱛ ᱨᱮ ᱡᱚᱜ ᱠᱟᱱ ᱟᱨ ᱚᱱᱟ ᱨᱮᱭᱟᱜ ᱥᱟᱠᱟᱢ ᱠᱚ ᱦᱚᱸ ᱵᱟᱝ ᱛᱚᱞᱢᱚᱡᱚᱜ᱾ ᱩᱱᱤ ᱫᱚ ᱡᱚᱛᱚᱣᱟᱜ ᱠᱟᱹᱢᱤ ᱨᱮᱜᱮᱭᱮ ᱡᱚ ᱵᱟᱦᱟᱜ ᱠᱟᱱᱟ᱾ ᱢᱮᱱᱟᱜ ᱛᱟᱭ, ᱩᱱᱤ ᱫᱚ ᱟᱨᱦᱚᱸ ᱮᱢ ᱚᱪᱚᱜᱼᱟ᱾ ᱛᱤᱱᱟᱹᱜ ᱵᱟᱹᱲᱛᱤ ᱟᱢ ᱤᱥᱚᱨᱟᱜ ᱠᱟᱛᱷᱟᱢ ᱜᱮᱞᱮ ᱵᱤᱞᱤ ᱚᱪᱚᱜᱼᱟ, ᱩᱱᱟᱹᱜ ᱜᱮ ᱵᱟᱹᱲᱛᱤ ᱤᱥᱚᱨ ᱫᱚ ᱟᱭᱟᱜ ᱠᱟᱛᱷᱟ ᱛᱮ ᱟᱢᱮ ᱯᱮᱨᱮᱡ ᱤᱫᱤ ᱢᱮᱭᱟ᱾ ᱢᱮᱱᱠᱷᱟᱱ ᱡᱩᱫᱤ ᱵᱟᱝ, ᱛᱚᱵᱮ ᱢᱮᱱᱫᱟ, ᱚᱠᱚᱭᱟᱜ ᱵᱟᱹᱱᱩᱜ ᱛᱟᱭ, ᱩᱱᱤ ᱫᱚ ᱚᱠᱟ ᱢᱮᱱᱟᱜ ᱛᱟᱭ, ᱚᱱᱟ ᱦᱚᱸᱭ ᱨᱮᱡ ᱚᱪᱚᱜᱼᱟ᱾ ᱢᱟᱛᱷᱟᱭ 13 ᱦᱟᱹᱴᱤᱧ ᱨᱮᱱᱟᱜ 12 ᱟᱨ 13 ᱠᱟᱹᱞᱤ ᱨᱮ ᱱᱚᱣᱟᱭ ᱢᱮᱱᱫᱟ, ᱮᱱᱛᱮ ᱚᱠᱚᱭ ᱢᱮᱱᱟᱜ ᱛᱟᱭ, ᱩᱱᱤ ᱫᱚ ᱟᱨᱦᱚᱸᱭ ᱮᱢ ᱚᱪᱚᱜᱼᱟ, ᱚᱱᱟᱛᱮ ᱩᱱᱤᱭᱟᱜ ᱫᱚ ᱟᱭᱢᱟ ᱦᱩᱭᱩᱜ ᱛᱟᱭᱟ᱾ ᱢᱮᱱᱠᱷᱟᱱ ᱚᱠᱚᱭᱟᱜ ᱵᱟᱹᱱᱩᱜ ᱛᱟᱭ, ᱩᱱᱤ ᱫᱚ ᱚᱠᱟ ᱢᱮᱱᱟᱜ ᱛᱟᱭ, ᱚᱱᱟ ᱦᱚᱸᱭ ᱨᱮᱡ ᱚᱪᱚᱜᱼᱟ᱾ ᱱᱚᱣᱟ ᱤᱭᱟᱹᱛᱮ ᱜᱚᱞᱯᱚ ᱠᱚ ᱦᱚᱛᱮ ᱛᱮᱧ ᱪᱮᱫ ᱟᱠᱚ ᱠᱟᱱᱟ᱾ ᱮᱜᱮᱱ, ᱱᱚᱰᱮ ᱯᱨᱚᱵᱷᱩ ᱡᱤᱥᱩ ᱢᱟᱹᱥᱤ ᱟᱭᱟᱜ ᱠᱟᱛᱷᱟ ᱵᱟᱵᱚᱛ, ᱟᱭᱟᱜ ᱪᱮᱪᱮᱫᱟᱜ ᱵᱟᱵᱚᱛ ᱮ ᱢᱮᱱᱫᱟ᱾ ᱚᱱᱟ ᱤᱭᱟᱹᱛᱮ ᱜᱚᱞᱯᱚ ᱠᱚ ᱦᱚᱛᱮ ᱛᱮᱧ ᱪᱮᱫ ᱟᱠᱚ ᱠᱟᱱᱟ, ᱮᱱᱛᱮ ᱩᱱᱠᱩ ᱫᱚ ᱧᱮᱧᱮᱞ ᱛᱩᱞᱩᱡ ᱵᱟᱠᱚ ᱧᱮᱧᱮᱞ ᱠᱟᱱᱟ, ᱟᱸᱡᱚᱢ ᱛᱩᱞᱩᱡ ᱵᱟᱠᱚ ᱟᱸᱡᱚᱢ ᱮᱫᱟ, ᱟᱨ ᱵᱩᱡᱷᱟᱹᱣ ᱦᱚᱸ ᱵᱟᱠᱚ ᱵᱩᱡᱷᱟᱹᱣ ᱮᱫᱟ᱾ ᱛᱤᱱᱟᱹᱜ ᱵᱷᱟᱵᱽᱱᱟ ᱨᱮᱱᱟᱜ ᱠᱟᱛᱷᱟ ᱠᱟᱱᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱚᱠᱚᱭ ᱢᱮᱱᱟᱜ ᱛᱟᱭ ᱩᱱᱤ ᱫᱚᱭ ᱮᱢ ᱦᱚᱪᱚᱣᱟ᱾ ᱡᱟᱦᱟᱸᱭ ᱤᱥᱚᱨᱟᱜ ᱠᱟᱛᱷᱟᱭ ᱟᱸᱡᱚᱢᱮᱫ, ᱩᱱᱤ ᱫᱚ ᱤᱥᱚᱨ ᱟᱭᱟᱜ ᱠᱟᱛᱷᱟ ᱛᱮ ᱯᱮᱨᱮᱡ ᱤᱫᱤᱭᱮᱭᱟ, ᱯᱮᱨᱮᱡ ᱤᱫᱤᱭᱮᱭᱟ, ᱯᱮᱨᱮᱡ ᱤᱫᱤᱭᱮᱭᱟ, ᱜᱮᱞᱮ ᱵᱤᱞᱤᱜᱼᱟᱭ᱾ ᱩᱱᱤ ᱫᱚ, ᱩᱱᱤᱭᱟᱜ ᱡᱤᱵᱚᱱ ᱨᱮᱫᱚ ᱤᱥᱚᱨᱟᱜ ᱠᱟᱛᱷᱟᱭ ᱨᱟᱡᱟ᱾ ᱩᱱᱤᱭᱟᱜ ᱡᱤᱵᱚᱱ ᱨᱮᱫᱚ ᱤᱥᱚᱨᱟᱜ ᱨᱟᱹᱥᱠᱟᱹ ᱛᱟᱦᱮᱱᱟ᱾ ᱤᱥᱚᱨᱟᱜ ᱠᱟᱛᱷᱟ ᱛᱮ ᱚᱠᱟ ᱨᱟᱹᱥᱠᱟᱹ ᱵᱚᱱ ᱧᱟᱢ, ᱚᱱᱟ ᱨᱟᱹᱥᱠᱟᱹ ᱛᱟᱦᱮᱱᱟ᱾ ᱩᱱᱤᱭᱟᱜ ᱡᱤᱵᱚᱱ ᱨᱮᱫᱚ ᱥᱚᱭᱛᱟᱱ ᱵᱟᱭ ᱦᱟᱹᱵᱤ ᱫᱟᱲᱮᱭᱟᱜᱼᱟ᱾ ᱩᱱᱤᱭᱟᱜ ᱡᱤᱵᱚᱱ ᱨᱮᱫᱚ ᱱᱚᱣᱟ ᱫᱷᱟᱹᱨᱛᱤ ᱨᱮᱱᱟᱜ ᱵᱷᱟᱵᱽᱱᱟ ᱪᱤᱱᱛᱟᱹ ᱵᱟᱭ ᱦᱟᱹᱵᱤ ᱫᱟᱲᱮᱭᱟᱭᱟ᱾ ᱩᱱᱤᱭᱟᱜ ᱡᱤᱵᱚᱱ ᱨᱮᱫᱚ ᱱᱚᱣᱟ ᱫᱷᱟᱹᱨᱛᱤ ᱨᱮᱱᱟᱜ ᱥᱩᱠ ᱥᱩᱞᱩᱠ ᱠᱚ ᱵᱟᱭ ᱤᱥᱚᱨ ᱠᱷᱚᱱᱮ ᱯᱷᱟᱨᱟᱠ ᱫᱟᱲᱮᱭᱟᱭᱟ᱾ ᱩᱱᱤ ᱫᱚ, ᱩᱱᱤᱭᱟᱜ ᱡᱤᱵᱚᱱ ᱨᱮᱫᱚ ᱤᱥᱚᱨᱟᱜ ᱠᱟᱛᱷᱟ ᱟᱨ ᱜᱮ ᱵᱟᱹᱲᱛᱤ ᱦᱟᱨᱟ ᱤᱫᱤᱜᱼᱟ, ᱦᱟᱨᱟ ᱤᱫᱤᱜᱼᱟ, ᱦᱟᱨᱟ ᱤᱫᱤᱜᱼᱟ᱾ ᱢᱮᱱᱠᱷᱟᱱ ᱡᱟᱦᱟᱸᱭ ᱵᱟᱭ ᱜᱮᱞᱮ ᱵᱤᱞᱤ ᱦᱚᱪᱚᱣᱟ, ᱩᱱᱤᱭᱟᱜ ᱫᱚᱭ ᱢᱮᱱᱫᱟ, ᱱᱚᱰᱮ ᱢᱮᱱᱫᱟ, ᱢᱮᱱᱠᱷᱟᱱ ᱚᱠᱚᱭ ᱵᱟᱹᱱᱩᱜ ᱛᱟᱭ, ᱩᱱᱤ ᱫᱚ ᱚᱠᱟ ᱢᱮᱱᱟᱜ, ᱚᱱᱟ ᱦᱚᱸᱭ ᱨᱮᱡ ᱦᱚᱪᱚᱜᱼᱟ᱾